ᱥᱟᱱᱟᱢ ᱠᱚ ᱡᱚᱦᱟᱨ᱾ ᱛᱮᱦᱮᱧ ᱟᱨ ᱢᱤᱫᱴᱮᱱ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚ ᱛᱷᱟᱢᱵᱱᱮᱞ ᱠᱟᱛᱮ ᱯᱟᱞᱮ ᱟᱵᱚ ᱵᱚ ᱵᱟᱰᱟᱭ ᱫᱟᱲᱮᱭᱟᱜ ᱠᱟᱱᱟ ᱡᱮ ᱛᱮᱦᱮᱧ ᱚᱠᱟ ᱵᱤᱥᱚᱭ ᱟᱵᱚ ᱵᱚ ᱨᱚᱯᱚᱲᱟ᱾ ᱢᱮᱱᱠᱷᱟᱱ ᱱᱚᱣᱟ ᱵᱷᱤᱰᱤᱭᱳ ᱵᱮᱱᱟᱣ ᱨᱮᱭᱟᱜ ᱩᱫᱽᱫᱮᱥᱥᱚ ᱡᱮ ᱡᱟᱦᱟᱸᱭᱟᱜ ᱫᱷᱚᱨᱚᱢ ᱵᱤᱨᱩᱫᱷ ᱛᱮ ᱵᱟᱝ ᱠᱟᱱᱟ, ᱥᱮ ᱡᱟᱦᱟᱸᱭᱟᱜ ᱫᱷᱚᱨᱚᱢ ᱵᱤᱥᱮᱥ ᱨᱮ ᱟᱜᱷᱟᱛ ᱥᱮᱴᱮᱨ ᱦᱚᱸ ᱵᱟᱝ ᱠᱟᱱᱟ᱾ ᱢᱮᱱᱠᱷᱟᱱ ᱛᱤᱱᱟᱹᱜ ᱜᱟᱱ ᱦᱩᱫᱤᱥ ᱪᱤᱱᱛᱟᱹ ᱡᱟᱦᱟᱸ ᱫᱚ ᱤᱧᱤᱧ ᱵᱷᱟᱹᱵᱤᱭᱮᱫᱼᱟ, ᱤᱧ ᱚᱠᱟᱧ ᱵᱷᱟᱹᱵᱤᱭᱮᱫᱼᱟ ᱥᱮ ᱚᱠᱟ ᱤᱧᱟᱹᱜ ᱢᱚᱛᱟᱢᱚᱛ, ᱚᱱᱟ ᱟᱯᱮ ᱥᱟᱢᱱᱟ ᱨᱤᱧ ᱥᱚᱫᱚᱨ ᱞᱟᱹᱜᱤᱫ ᱤᱧ ᱪᱮᱥᱴᱟᱭᱟ᱾ ᱛᱚ ᱵᱤᱥᱮᱥ ᱠᱟᱭᱛᱮ ᱡᱟᱦᱟᱸ ᱫᱚ ᱢᱤᱫᱴᱟᱝ ᱥᱚᱢᱚᱭ ᱨᱮ ᱢᱤᱫᱴᱟᱝ ᱵᱷᱤᱰᱤᱭᱳᱧ ᱧᱮᱞᱮᱫ ᱛᱟᱦᱮᱸᱫ, ᱡᱟᱦᱟᱸ ᱫᱚ SNB live ᱨᱮ, ᱟᱨ ᱚᱸᱰᱮ ᱡᱟᱦᱟᱸ ᱞᱮᱠᱟ ᱢᱤᱫᱴᱟᱝ ᱢᱚᱦᱟᱥᱚᱭ ᱟᱨ ᱛᱤᱱᱟᱹᱜ ᱜᱟᱱ ᱵᱤᱥᱚᱭ ᱨᱚᱲᱮᱫ ᱛᱟᱦᱮᱸᱫ, ᱟᱨ ᱚᱱᱟ ᱠᱷᱚᱱᱟᱜ ᱡᱟᱦᱟᱸ ᱫᱚ ᱢᱤᱫ ᱵᱟᱨ ᱵᱤᱥᱚᱭ, ᱟᱨ ᱵᱤᱥᱮᱥ ᱠᱟᱭᱛᱮ ᱵᱤᱥᱚᱭ ᱫᱚ ᱱᱚᱣᱟ ᱠᱟᱱ ᱛᱟᱦᱮᱸᱫ ᱡᱮ ᱡᱟᱦᱟᱸ ᱫᱚᱠᱚ ᱫᱷᱚᱨᱚᱢ ᱠᱚ ᱯᱚᱨᱤᱵᱚᱨᱛᱚᱱ ᱟᱠᱟᱫᱼᱟ ᱥᱮ ᱠᱚ ᱠᱚᱱᱵᱷᱟᱨᱴ ᱟᱠᱟᱱᱟ, ᱟᱨ ᱩᱱᱠᱩ ᱫᱚ ᱢᱤᱫᱴᱟᱝ ᱟᱹᱰᱤ ᱢᱟᱨᱟᱝ ᱠᱚ ᱯᱟᱯ ᱟᱠᱟᱫᱼᱟ ᱢᱮᱱᱛᱮ ᱞᱟᱹᱭ ᱟᱡᱟᱜ ᱠᱟᱛᱷᱟ ᱨᱮ ᱥᱚᱫᱚᱨᱮᱜᱼᱟᱭ᱾ ᱟᱫᱚ ᱚᱱᱟᱜᱮ ᱛᱮᱦᱮᱧ ᱡᱩᱫᱤ ᱵᱚ ᱢᱮᱱᱟ ᱡᱮ ᱫᱷᱚᱨᱚᱢ ᱯᱚᱨᱤᱵᱚᱨᱛᱚᱱ ᱪᱮᱫ ᱛᱮᱦᱮᱧ ᱯᱟᱯ ᱠᱟᱱᱟ, ᱥᱮ ᱫᱷᱚᱨᱚᱢ ᱯᱚᱨᱤᱵᱚᱨᱛᱚᱱ ᱢᱤᱫᱴᱟᱝ ᱟᱹᱰᱤ ᱢᱟᱨᱟᱝ ᱚᱫᱷᱚᱨᱢᱚ ᱠᱟᱹᱢᱤ ᱠᱟᱱᱟ, ᱥᱮ ᱢᱤᱫᱴᱟᱝ ᱫᱷᱚᱨᱚᱢ ᱯᱚᱨᱤᱵᱚᱨᱛᱚᱱ ᱫᱚ ᱟᱨ ᱢᱤᱫᱴᱟᱝ ᱟᱹᱰᱤ ᱢᱟᱨᱟᱝ ᱥᱚᱢᱟᱡᱽ ᱵᱤᱨᱳᱫᱷᱤ ᱠᱟᱹᱢᱤ ᱠᱟᱱᱟ᱾ ᱛᱮᱦᱮᱧ ᱱᱚᱝᱠᱟ ᱦᱚᱸᱵᱚ ᱧᱮᱞᱮᱫᱼᱟ ᱡᱮ ᱟᱵᱚ ᱠᱚ ᱟᱭᱢᱟ ᱥᱚᱢᱚᱭ ᱨᱮ ᱫᱷᱚᱨᱚᱢ ᱡᱟᱦᱟᱸᱭ ᱵᱚᱫᱚᱞᱟᱭ ᱩᱱᱤ ᱫᱚ ᱢᱤᱫᱴᱟᱝ ᱚᱯᱚᱨᱟᱫᱷᱤ ᱥᱮ ᱟᱹᱰᱤ ᱢᱟᱨᱟᱝ ᱢᱤᱫᱴᱟᱝ ᱥᱚᱢᱟᱡᱽ ᱵᱤᱨᱳᱫᱷᱤ ᱥᱮ ᱢᱤᱫᱴᱟᱝ ᱫᱮᱥᱚᱫᱨᱳᱦᱤ ᱴᱟᱭᱤᱯ ᱪᱚᱠᱠᱷᱩ ᱛᱮᱦᱚᱸ ᱛᱮᱦᱮᱧ ᱧᱮᱞᱚᱜᱚᱜ ᱠᱟᱱᱟ᱾ ᱟᱫᱚ ᱱᱚᱣᱟ ᱛᱤᱱᱟᱹᱜ ᱥᱚᱛᱭᱚᱛᱟ ᱠᱟᱱᱟ? ᱟᱨ ᱱᱚᱣᱟ ᱯᱤᱪᱷᱞᱟᱹ ᱨᱮ ᱪᱮᱫ ᱟᱫᱷᱟᱨ ᱤᱫᱤ ᱠᱟᱛᱮ ᱟᱵᱚ ᱱᱚᱣᱟ ᱵᱚ ᱨᱚᱲ ᱫᱟᱲᱮᱭᱟᱜ ᱠᱟᱱᱟ ᱡᱮ ᱵᱟᱝᱟ ᱫᱷᱚᱨᱚᱢ ᱯᱚᱨᱤᱵᱚᱨᱛᱚᱱ ᱥᱮ ᱟᱡᱟᱜ ᱵᱤᱥᱮᱥ ᱥᱮ ᱟᱥᱛᱷᱟ ᱯᱚᱨᱤᱵᱚᱨᱛᱚᱱ ᱫᱚ ᱢᱤᱫᱴᱟᱝ, ᱟᱨ ᱚᱱᱟ ᱫᱚ ᱚᱯᱚᱨᱟᱫᱷ ᱠᱟᱱᱟ, ᱯᱟᱯ ᱠᱟᱱᱟ, ᱟᱨ ᱚᱱᱟ ᱫᱚ ᱢᱤᱫᱴᱟᱝ ᱵᱟᱹᱲᱤᱡᱟᱜ ᱠᱟᱱᱟ ᱢᱮᱱᱛᱮ? ᱟᱨ ᱱᱚᱣᱟ ᱚᱠᱟ ᱵᱮᱥ ᱛᱮ, ᱚᱠᱟ ᱟᱫᱷᱟᱨ ᱛᱮ ᱟᱵᱚ ᱵᱚ ᱨᱚᱲ ᱫᱟᱲᱮᱭᱟᱜ ᱠᱟᱱᱟ? ᱟᱨ ᱚᱱᱟᱜᱮ ᱛᱮᱦᱮᱧ ᱟᱞᱮᱭᱟᱜ ᱵᱤᱥᱚᱭ ᱵᱚᱥᱛᱩ ᱫᱚ ᱠᱟᱱᱟ᱾ ᱛᱮᱦᱮᱧ ᱡᱩᱫᱤ ᱟᱵᱚ ᱥᱚᱝᱵᱤᱫᱷᱟᱱ ᱟᱫᱷᱟᱨ ᱛᱮᱵᱚᱱ ᱧᱮᱞᱟ, ᱡᱟᱦᱟᱸ ᱥᱚᱝᱵᱤᱫᱷᱟᱱ ᱢᱤᱫᱴᱟᱝ ᱥᱣᱟᱫᱷᱤᱱ ᱮ ᱮᱢ ᱟᱠᱟᱫ ᱡᱮ ᱯᱨᱚᱛᱮᱠ ᱱᱟᱜᱚᱨᱤᱠ, ᱵᱷᱟᱨᱚᱛ ᱫᱤᱥᱚᱢ ᱨᱮᱱ ᱱᱟᱜᱚᱨᱤᱠ ᱟᱠᱚᱣᱟᱜ ᱫᱷᱚᱨᱚᱢ ᱟᱠᱚ ᱚᱠᱟ ᱨᱮᱠᱚ ᱯᱟᱹᱛᱭᱟᱹᱜᱼᱟ ᱥᱮ ᱟᱠᱚᱣᱟᱜ ᱫᱷᱚᱨᱚᱢ ᱡᱩᱫᱤ ᱮᱴᱟᱜ ᱫᱷᱚᱨᱚᱢ ᱛᱮ ᱵᱚᱫᱚᱞ ᱥᱟᱱᱟ ᱠᱚᱣᱟ, ᱛᱟᱦᱚᱞᱮ ᱚᱱᱟ ᱥᱣᱟᱫᱷᱤᱱᱚᱛᱟ ᱢᱮᱱᱟᱜᱼᱟ ᱢᱮᱱᱛᱮ ᱟᱵᱚ ᱵᱚ ᱡᱟᱦᱟᱸ ᱫᱚᱵᱚᱱ ᱧᱮᱞ ᱟᱨᱴᱤᱠᱮᱞ 25᱾ ᱢᱮᱱᱠᱷᱟᱱ ᱛᱚᱛᱷᱟᱯᱤ ᱛᱮᱦᱮᱧ ᱟᱭᱢᱟ ᱦᱚᱲᱟᱜ ᱱᱚᱣᱟ ᱡᱟᱦᱟᱸ ᱫᱚ ᱵᱚᱦᱚᱜ ᱦᱟᱹᱥᱩ ᱨᱮᱭᱟᱜ ᱠᱟᱨᱚᱱ ᱵᱮᱱᱟᱣ ᱟᱠᱟᱱᱟ ᱡᱮ ᱫᱷᱚᱨᱚᱢ ᱯᱚᱨᱤᱵᱚᱨᱛᱚᱱ ᱟᱹᱰᱤ ᱢᱟᱨᱟᱝ ᱢᱤᱫᱴᱟᱝ ᱡᱟᱦᱟᱸ ᱫᱚ ᱟᱠᱚᱣᱟᱜ ᱫᱩᱥ, ᱟᱠᱚᱣᱟᱜ ᱢᱮᱫ ᱪᱚᱠᱠᱷᱩ ᱨᱮ ᱱᱚᱣᱟ ᱠᱟᱱᱟ ᱡᱮ ᱱᱚᱣᱟ ᱫᱚ ᱢᱤᱫᱴᱟᱝ ᱟᱹᱰᱤ ᱢᱟᱨᱟᱝ ᱵᱟᱹᱲᱤᱡ ᱠᱟᱹᱢᱤ ᱠᱟᱱᱟ᱾ ᱢᱮᱱᱠᱷᱟᱱ ᱱᱤᱛᱚᱜ ᱵᱚ ᱵᱟᱰᱟᱭᱟ ᱡᱟᱦᱟᱸᱭ ᱠᱚ ᱥᱚᱝᱵᱤᱫᱷᱟᱱ ᱠᱚ ᱵᱮᱱᱟᱣ ᱟᱠᱟᱫ ᱥᱮ ᱥᱚᱝᱵᱤᱫᱷᱟᱱ ᱠᱚ ᱛᱚᱞ ᱟᱠᱟᱫ, ᱟᱨ ᱩᱱᱠᱩ ᱫᱚ ᱢᱤᱫᱴᱮᱱ ᱢᱩᱨᱩᱠᱷ ᱢᱟᱹᱱᱢᱤ ᱫᱚᱠᱚ ᱵᱟᱝ ᱠᱟᱱ ᱛᱟᱦᱮᱸᱫ, ᱡᱟᱦᱟᱸ ᱫᱚ ᱢᱤᱫᱴᱮᱱ ᱢᱟᱱᱱᱚ ᱜᱚᱱᱱᱚ ᱥᱟᱱᱟᱢ ᱞᱮᱠᱟᱱᱟᱜ ᱛᱮ ᱥᱤᱠᱠᱷᱤᱛ ᱛᱮ ᱟᱨ ᱥᱟᱱᱟᱢ ᱞᱮᱠᱟᱱᱟᱜ ᱱᱚᱞᱮᱡᱽ ᱛᱮ ᱯᱮᱨᱮᱡ ᱟᱠᱟᱱ ᱦᱚᱲ ᱜᱮ, ᱡᱟᱦᱟᱸ ᱫᱚ ᱥᱚᱝᱵᱤᱫᱷᱟᱱ ᱠᱚ ᱚᱞ ᱞᱮᱫ᱾ ᱟᱨ ᱥᱚᱝᱵᱤᱫᱷᱟᱱ ᱫᱚ ᱢᱤᱫ ᱦᱚᱲᱟᱜ ᱚᱞ ᱫᱚ ᱵᱟᱝᱟ, ᱟᱭᱢᱟ ᱦᱚᱲ ᱱᱚᱣᱟ ᱧᱮᱞ, ᱱᱚᱣᱟ ᱨᱮᱭᱟᱜ, ᱱᱚᱣᱟ ᱠᱚᱢᱤᱴᱤ ᱨᱮ ᱛᱟᱦᱮᱸ ᱠᱟᱛᱮ ᱩᱱᱠᱩ ᱠᱚ ᱯᱟᱥ ᱠᱟᱛᱮ ᱛᱮᱦᱮᱧ ᱥᱚᱝᱵᱤᱫᱷᱟᱱ, ᱚᱱᱟ ᱥᱚᱝᱵᱤᱫᱷᱟᱱ ᱚᱱᱩᱥᱟᱨ ᱛᱮ ᱛᱮᱦᱮᱧ ᱵᱷᱟᱨᱚᱛ ᱫᱤᱥᱚᱢ ᱪᱟᱹᱞᱩᱜ ᱠᱟᱱᱟ᱾ ᱢᱮᱱᱠᱷᱟᱱ ᱛᱮᱦᱮᱧ ᱡᱟᱦᱟᱸ ᱞᱮᱠᱟᱛᱮ ᱵᱚᱱ ᱧᱮᱞᱮᱫᱼᱟ ᱡᱮ ᱛᱮᱦᱮᱧ ᱱᱚᱣᱟ ᱚᱫᱷᱤᱠᱟᱨ ᱪᱮᱫᱟᱜ ᱥᱚᱝᱵᱤᱫᱷᱟᱱ ᱮᱢ ᱠᱮᱜᱼᱟᱭ, ᱛᱚ ᱱᱚᱰᱮ ᱠᱷᱚᱱ ᱟᱵᱚ ᱵᱩᱡᱷᱟᱹᱣ ᱫᱟᱲᱮᱭᱟᱜ ᱠᱟᱱᱟ ᱡᱮ ᱵᱷᱟᱨᱚᱛ ᱫᱤᱥᱚᱢ ᱨᱮᱭᱟᱜ ᱚᱵᱚᱥᱛᱷᱟ ᱧᱮᱞ ᱠᱟᱛᱮ ᱟᱨ ᱯᱨᱚᱛᱮᱠ ᱢᱟᱱᱣᱟᱣᱟᱜ ᱢᱤᱫᱴᱮᱱ ᱥᱟᱫᱷᱤᱱᱚᱛᱟ, ᱢᱳᱣᱞᱤᱠ ᱥᱟᱫᱷᱤᱱᱚᱛᱟ ᱡᱟᱦᱟᱸ ᱫᱚ ᱢᱮᱱᱟᱜ ᱛᱟᱭᱟ, ᱟᱨ ᱩᱱᱤ ᱫᱚ ᱟᱡᱟᱜ ᱵᱤᱥᱥᱟᱹᱥ ᱥᱮ ᱟᱥᱛᱷᱟ ᱩᱱᱤ ᱫᱚ ᱯᱚᱨᱤᱵᱚᱨᱛᱚᱱ ᱫᱟᱲᱮᱭᱟᱜᱼᱟ᱾ ᱡᱩᱫᱤ ᱛᱮᱦᱮᱧ ᱩᱱᱤ ᱵᱟᱭ ᱯᱚᱥᱚᱸᱫᱟ ᱚᱱᱟ ᱵᱤᱥᱥᱟᱹᱥ ᱥᱮ ᱚᱱᱟ ᱫᱷᱚᱨᱚᱢ, ᱛᱟᱦᱞᱮ ᱩᱱᱤ ᱯᱚᱨᱤᱵᱚᱨᱛᱚᱱ ᱫᱟᱲᱮᱭᱟᱜᱼᱟ᱾ ᱛᱚᱛᱷᱟᱯᱤ ᱛᱮᱦᱮᱧ ᱟᱭᱢᱟ ᱦᱚᱲ ᱱᱚᱣᱟ ᱵᱚ ᱨᱚᱲᱮᱫᱼᱟ ᱡᱮ ᱢᱤᱫᱴᱮᱱ ᱫᱷᱚᱨᱚᱢ ᱡᱟᱦᱟᱸ ᱢᱤᱫᱴᱮᱱ ᱯᱟᱨᱴᱤᱠᱩᱞᱟᱨ ᱵᱤᱥᱥᱟᱹᱥ ᱥᱮ ᱟᱥᱛᱷᱟ ᱪᱮᱛᱟᱱ ᱨᱮ ᱚᱱᱟ ᱫᱚ ᱛᱤᱸᱜᱩ ᱟᱠᱟᱱᱟ᱾ ᱛᱚ ᱦᱩᱭ ᱫᱟᱲᱮᱭᱟᱜᱼᱟ ᱩᱱᱤ ᱢᱟᱹᱱᱢᱤ ᱚᱠᱛᱚ ᱱᱟᱹᱯᱤᱛ ᱨᱮ ᱥᱮ ᱩᱱᱤᱭᱟᱜ ᱵᱩᱫᱽᱫᱷᱤ ᱜᱮᱭᱟᱱ ᱡᱮᱛᱮ ᱵᱮᱲᱮ ᱯᱚᱨᱤᱯᱚᱠᱠᱚᱛᱟ ᱪᱟᱞᱟᱜ ᱠᱟᱱᱟ, ᱦᱩᱭ ᱫᱟᱲᱮᱭᱟᱜᱼᱟ ᱚᱱᱟ ᱟᱥᱛᱷᱟ ᱥᱮ ᱵᱤᱥᱥᱟᱹᱥ ᱩᱱᱤ ᱱᱟᱠᱟᱨ ᱫᱟᱲᱮᱭᱟᱜᱼᱟ᱾ ᱢᱟᱱᱮ ᱫᱚ ᱩᱱᱤ ᱚᱱᱟ ᱵᱟᱲᱟᱭ ᱠᱟᱛᱮ ᱚᱱᱟ ᱵᱟᱭ ᱟᱛᱟᱝ ᱫᱟᱲᱮᱭᱟᱜᱼᱟ᱾ ᱦᱳᱭᱛᱳ ᱚᱠᱟ ᱟᱡᱟᱜ ᱵᱤᱥᱥᱟᱹᱥ ᱥᱮ ᱟᱥᱛᱷᱟ ᱦᱳᱭᱛᱳ ᱞᱚᱡᱤᱠᱟᱞᱤ ᱦᱩᱭᱩᱜ ᱠᱤᱝᱵᱟ ᱟᱡᱟᱜ ᱤᱪᱪᱷᱟᱹ ᱞᱮᱠᱟᱛᱮ ᱦᱩᱭᱩᱜ ᱠᱤᱝᱵᱟ ᱟᱨ ᱡᱟᱦᱟᱸ ᱞᱮᱠᱟᱛᱮ ᱦᱩᱭᱩᱜ, ᱩᱱᱤ ᱵᱟᱫᱞᱟᱣ ᱵᱚᱫᱚᱞᱮ ᱦᱟᱛᱟᱣ ᱫᱟᱲᱮᱭᱟᱜᱼᱟ᱾ ᱢᱮᱱᱠᱷᱟᱱ ᱡᱟᱦᱟᱸ ᱞᱮᱠᱟ ᱱᱤᱛᱚᱜ ᱵᱚ ᱨᱚᱲᱮᱫᱼᱟ ᱡᱮ ᱫᱷᱚᱨᱚᱢ ᱯᱚᱨᱤᱵᱚᱨᱛᱚᱱ ᱛᱮ ᱟᱭᱢᱟ ᱦᱚᱲ ᱟᱠᱚᱣᱟᱜ ᱟᱠᱚ ᱫᱷᱚᱨᱚᱢ, ᱡᱮᱢᱚᱱ ᱵᱤᱥᱮᱥ ᱠᱟᱭᱛᱮ ᱱᱤᱛᱚᱜ ᱡᱟᱦᱟᱸ ᱠᱟᱛᱷᱟ ᱫᱚ ᱵᱟᱹᱲᱛᱤ ᱠᱮ ᱵᱟᱹᱲᱛᱤ ᱟᱸᱡᱚᱢᱚᱜ ᱠᱟᱱᱟ ᱡᱮ ᱠᱷᱨᱤᱥᱴᱟᱱ ᱠᱚ ᱡᱟᱦᱟᱸ ᱫᱚ ᱩᱱᱠᱩ ᱫᱷᱚᱱ ᱞᱚᱵᱽ ᱞᱟᱞᱚᱪ ᱫᱮᱠᱷᱟᱣ ᱠᱟᱛᱮ ᱥᱮ ᱮᱢ ᱠᱟᱛᱮ, ᱵᱤᱵᱷᱤᱱᱱᱚ ᱯᱨᱚᱠᱟᱨ ᱯᱨᱚᱞᱳᱵᱷᱚᱱ ᱮᱢ ᱠᱟᱛᱮ ᱫᱷᱚᱨᱚᱢ ᱠᱚ ᱯᱚᱨᱤᱵᱚᱨᱛᱚᱱᱮᱫ ᱛᱟᱠᱚᱣᱟ᱾ ᱢᱮᱱᱠᱷᱟᱱ ᱫᱷᱚᱨᱚᱢ ᱯᱚᱨᱤᱵᱚᱨᱛᱚᱱ ᱢᱤᱫᱴᱮᱱ ᱚᱱᱠᱟᱱ ᱵᱤᱥᱚᱭ ᱵᱟᱝ ᱠᱟᱱᱟ ᱡᱮ ᱩᱱᱤ ᱟᱢ ᱞᱟᱞᱚᱪ ᱮᱢ ᱠᱟᱛᱮ ᱥᱮ ᱡᱟᱦᱟᱱ ᱴᱟᱠᱟ ᱯᱩᱭᱥᱟᱹ ᱮᱢ ᱠᱟᱛᱮ ᱩᱱᱤ ᱯᱚᱨᱤᱵᱚᱨᱛᱚᱱ ᱫᱟᱲᱮᱭᱟᱭᱟ᱾ ᱢᱮᱱᱠᱷᱟᱱ ᱚᱱᱟ ᱵᱮᱠᱛᱤᱜᱚᱛ ᱵᱤᱥᱚᱭ ᱠᱟᱱᱟ᱾ ᱩᱱᱤ ᱡᱩᱫᱤ ᱟᱡ ᱱᱤᱡᱮᱛᱮ ᱛᱤᱱ ᱵᱷᱳᱨ ᱟᱡᱟᱜ ᱱᱤᱡᱮ ᱤᱪᱪᱷᱟᱹ ᱛᱮ ᱩᱱᱤ ᱵᱟᱭ ᱵᱚᱫᱚᱞᱚᱜᱼᱟ, ᱩᱱ ᱵᱷᱳᱨ ᱟᱡᱟᱜ ᱪᱮᱫ ᱛᱮᱫ ᱦᱚᱸ, ᱟᱡᱟᱜ ᱵᱤᱥᱥᱟᱹᱥ ᱟᱥᱛᱷᱟ ᱪᱮᱫ ᱦᱚᱸ ᱵᱟᱢ ᱯᱚᱨᱤᱵᱚᱨᱛᱚᱱ ᱫᱟᱲᱮᱭᱟᱜᱼᱟ᱾ ᱛᱮᱦᱮᱧ ᱟᱭᱢᱟ ᱱᱚᱝᱠᱟᱱᱟᱜ ᱡᱟᱦᱟᱸ ᱫᱚ ᱢᱤᱫᱴᱮᱱ ᱢᱤᱛᱷᱭᱟ ᱫᱳᱥᱟᱨᱳᱯ ᱵᱟᱨ ᱵᱟᱨ ᱱᱚᱣᱟ ᱟᱨ ᱢᱟᱹᱥᱤ ᱠᱚ ᱪᱮᱛᱟᱱ ᱨᱮ, ᱠᱷᱨᱤᱥᱴᱟᱱ ᱠᱚ ᱪᱮᱛᱟᱱ ᱨᱮᱵᱚᱱ ᱧᱟᱢᱮᱫᱼᱟ᱾ ᱛᱚ ᱩᱱᱠᱩ ᱪᱮᱛᱟᱱ ᱨᱮᱜᱮ ᱱᱚᱝᱠᱟᱱᱟᱜ ᱠᱟᱛᱷᱟ ᱫᱚ ᱵᱟᱹᱲᱛᱤ ᱠᱮ ᱵᱟᱹᱲᱛᱤ ᱨᱟᱠᱟᱵᱚᱜ ᱠᱟᱱᱟ ᱡᱮ ᱡᱟᱦᱟᱸᱭ ᱠᱚ ᱛᱮᱦᱮᱧ ᱠᱚ ᱫᱷᱚᱨᱚᱢ ᱠᱚ ᱯᱚᱨᱤᱵᱚᱨᱛᱚᱱᱮᱫᱼᱟ ᱟᱨ ᱩᱱᱠᱩ ᱫᱚ ᱟᱹᱰᱤ ᱢᱟᱨᱟᱝ ᱠᱚ ᱯᱟᱯᱮᱜᱼᱟ᱾ ᱟᱨ ᱱᱚᱝᱠᱟ ᱦᱚᱸ ᱩᱱᱤ ᱜᱚᱢᱠᱮ ᱞᱟᱹᱭ ᱦᱚᱪᱚ ᱟᱠᱟᱫ ᱡᱮ ᱡᱟᱦᱟᱸᱭ ᱠᱚ ᱱᱚᱝᱠᱟ ᱠᱚ ᱠᱟᱹᱢᱤᱭᱮᱫᱼᱟ ᱟᱨ ᱩᱱᱠᱩ ᱫᱚ ᱛᱤᱥ ᱨᱮᱦᱚᱸ ᱥᱩᱞᱩᱠ ᱨᱮᱫᱚ ᱠᱚ ᱵᱟᱠᱚ ᱛᱟᱦᱮᱱᱟ ᱢᱮᱱᱛᱮ ᱨᱚᱲ ᱦᱚᱪᱚᱭᱮᱫᱼᱟ᱾ ᱢᱮᱱᱠᱷᱟᱱ ᱟᱵᱚ ᱵᱟᱰᱟᱭ ᱜᱮᱭᱟ ᱛᱮᱦᱮᱧ ᱚᱠᱟᱨᱮ ᱥᱩᱞᱩᱠ ᱧᱟᱢᱚᱜ ᱠᱟᱱᱟ, ᱚᱠᱟ ᱫᱷᱚᱨᱚᱢ ᱨᱮ ᱥᱮ ᱚᱠᱟ ᱦᱚᱨ ᱨᱮ ᱥᱮ ᱚᱠᱟ ᱵᱤᱥᱮᱥ ᱨᱮ, ᱚᱠᱟᱨᱮ ᱛᱮᱦᱮᱧ ᱥᱚᱱᱛᱩᱥᱴᱤ, ᱚᱠᱟᱨᱮ ᱛᱮᱦᱮᱧ ᱥᱟᱱᱛᱤ ᱧᱟᱢᱚᱜ ᱠᱟᱱᱟ, ᱚᱱᱟ ᱵᱷᱟᱜᱮ ᱞᱮᱠᱟ ᱵᱚ ᱵᱟᱰᱟᱭᱟ᱾ ᱡᱟᱦᱟᱸᱭ ᱦᱚᱲ ᱱᱚᱣᱟᱭ ᱨᱚᱲ ᱡᱮ ᱫᱷᱚᱨᱚᱢ ᱯᱚᱨᱤᱵᱚᱨᱛᱚᱱ ᱫᱚ ᱢᱤᱫᱴᱮᱱ ᱯᱟᱯ ᱠᱟᱱᱟ ᱢᱮᱱᱛᱮ, ᱢᱮᱱᱠᱷᱟᱱ ᱩᱱᱤ ᱦᱚᱲ ᱠᱷᱩᱫ ᱵᱟᱭ ᱵᱟᱲᱟᱭᱟ ᱯᱟᱯ ᱨᱮᱭᱟᱜ ᱰᱮᱯᱷᱤᱱᱮᱥᱚᱱ ᱪᱮᱫ ᱠᱟᱱᱟ, ᱯᱟᱯ ᱫᱚ ᱪᱮᱫ ᱠᱟᱱᱟ, ᱯᱟᱯ ᱫᱚ ᱪᱮᱫ ᱪᱮᱫ ᱠᱚ ᱠᱟᱱᱟ᱾ ᱟᱨ ᱩᱱᱤ ᱠᱷᱩᱫ ᱵᱟᱭ ᱵᱟᱲᱟᱭᱟ ᱡᱮ ᱚᱱᱟ ᱨᱮᱭᱟᱜ ᱰᱮᱯᱷᱤᱱᱮᱥᱚᱱ ᱜᱮ ᱪᱮᱫ ᱠᱟᱱᱟ, ᱡᱟᱦᱟᱸ ᱫᱚ ᱯᱟᱯ, ᱡᱟᱦᱟᱸ ᱫᱚ ᱚᱯᱨᱟᱫᱷ, ᱥᱤᱱ ᱡᱟᱦᱟᱸ ᱵᱚ ᱞᱟᱹᱭᱮᱜᱼᱟ, ᱢᱮᱱᱠᱷᱟᱱ ᱚᱱᱟ ᱨᱮᱭᱟᱜ ᱰᱮᱯᱷᱤᱱᱮᱥᱚᱱ ᱠᱷᱩᱫ ᱵᱟᱭ ᱵᱟᱲᱟᱭᱟ᱾ ᱢᱮᱱᱠᱷᱟᱱ ᱛᱮᱦᱮᱧ ᱟᱡᱟᱜ ᱱᱚᱡᱚᱨ ᱨᱮ ᱡᱟᱦᱟᱸ ᱜᱮ ᱦᱤᱡᱩᱜ ᱠᱟᱱᱟ, ᱵᱟᱝᱟ ᱱᱚᱣᱟ ᱫᱚ ᱵᱟᱹᱲᱤᱡ ᱠᱟᱱᱟ, ᱱᱚᱣᱟ ᱫᱚ ᱯᱟᱯ ᱠᱟᱱᱟ, ᱡᱟᱦᱟᱸ ᱫᱚ ᱟᱡᱟᱜ ᱢᱚᱪᱟ ᱨᱮ ᱡᱟᱦᱟᱸ ᱜᱮ ᱠᱟᱹᱢᱤ ᱠᱟᱱ, ᱚᱱᱟ ᱯᱤᱪᱷᱞᱟᱹ ᱨᱮ ᱪᱮᱫ ᱦᱚᱸ ᱵᱟᱭ ᱵᱟᱲᱟᱭᱟ ᱡᱮ ᱯᱟᱯ ᱨᱮᱭᱟᱜ ᱢᱩᱲ ᱠᱟᱨᱚᱱ ᱫᱚ ᱪᱮᱫ ᱠᱟᱱᱟ ᱥᱮ ᱯᱟᱯ ᱫᱚ ᱪᱮᱫ ᱠᱟᱱᱟ ᱢᱮᱱᱛᱮ᱾ ᱢᱮᱱᱠᱷᱟᱱ ᱛᱮᱦᱮᱧ ᱡᱟᱦᱟᱸ ᱫᱚ ᱟᱵᱚ ᱵᱚ ᱵᱟᱲᱟᱭ ᱜᱮᱭᱟ, ᱡᱟᱦᱟᱸᱭ ᱫᱷᱚᱨᱚᱢ ᱯᱚᱨᱤᱵᱚᱨᱛᱚᱱ ᱟᱠᱟᱫ ᱥᱮ ᱡᱟᱦᱟᱸᱭ ᱠᱚ ᱢᱟᱹᱥᱤ ᱦᱚᱲ ᱠᱚ, ᱟᱨ ᱢᱟᱹᱥᱤ ᱦᱚᱲ ᱠᱚ ᱡᱮᱛᱮ ᱵᱮᱲᱮ ᱟᱠᱚ ᱠᱚ ᱟᱠᱚᱣᱟᱜ ᱡᱤᱵᱚᱱ ᱠᱚ ᱵᱚᱫᱚᱞᱮᱜᱼᱟ ᱟᱨ ᱵᱟᱭᱵᱮᱞ ᱠᱚ ᱯᱟᱲᱦᱟᱣᱮᱜᱼᱟ ᱟᱨ ᱵᱟᱭᱵᱮᱞ ᱨᱮ ᱱᱚᱣᱟ ᱱᱤᱥᱴᱟᱹ ᱯᱩᱥᱴᱟᱹ ᱠᱚ ᱵᱟᱲᱟᱭ ᱫᱟᱲᱮᱭᱟᱜ ᱠᱟᱱᱟ ᱡᱮ ᱯᱟᱯ ᱫᱚ ᱪᱮᱫ ᱠᱟᱱᱟ ᱢᱮᱱᱛᱮ᱾ ᱚᱱᱟ ᱯᱟᱯ ᱫᱚ ᱪᱮᱫ ᱠᱟᱱᱟ, ᱚᱱᱟ ᱥᱩᱢᱩᱝ ᱫᱚ ᱵᱟᱝ, ᱯᱟᱯ ᱨᱮᱭᱟᱜ ᱯᱚᱨᱤᱬᱟᱢ ᱦᱚᱸ ᱪᱮᱫ ᱠᱟᱱᱟ ᱢᱮᱱᱛᱮ᱾ ᱟᱨ ᱚᱱᱟ ᱯᱚᱨᱤᱬᱟᱢ, ᱛᱮᱦᱮᱧ ᱚᱱᱟ ᱯᱚᱨᱤᱬᱟᱢ ᱫᱚ ᱛᱤᱱᱟᱹᱜ ᱠᱷᱟᱛᱟᱨᱱᱟᱠ, ᱵᱷᱚᱭᱟᱱᱚᱠ ᱠᱟᱱᱟ, ᱟᱨ ᱚᱱᱟ ᱵᱟᱲᱟᱭ ᱠᱟᱛᱮ ᱟᱨ ᱚᱱᱟ ᱨᱮᱭᱟᱜ ᱥᱚᱞᱩᱥᱚᱱ, ᱥᱚᱢᱟᱫᱷᱟᱱ, ᱟᱨ ᱚᱸᱰᱮ ᱩᱱᱠᱩ ᱵᱟᱲᱟᱭ ᱠᱟᱛᱮ ᱟᱨ ᱚᱱᱟ ᱠᱚ ᱛᱮᱦᱮᱧ ᱠᱚ ᱵᱤᱥᱮᱥ ᱛᱮ ᱚᱱᱟ ᱨᱮᱠᱚ ᱟᱠᱚ ᱛᱟᱦᱮᱱ ᱠᱟᱱᱟ ᱠᱚ᱾ ᱚᱱᱟ ᱠᱮᱴᱮᱡ ᱠᱟᱛᱮ ᱥᱟᱵ ᱠᱟᱛᱮ ᱠᱚ ᱛᱟᱦᱮᱱ ᱠᱟᱱᱟ, ᱡᱟᱦᱟᱸ ᱨᱮ ᱩᱱᱠᱩᱣᱟᱜ ᱚᱱᱟ ᱯᱟᱯ ᱨᱮᱭᱟᱜ ᱯᱚᱨᱤᱬᱟᱢ ᱠᱷᱚᱱᱟᱜ ᱩᱱᱠᱩ ᱚᱱᱟ ᱵᱷᱚᱭᱚᱝᱠᱟᱨ ᱠᱷᱚᱱᱟᱜ ᱠᱚ ᱵᱟᱧᱪᱟᱣ ᱫᱟᱲᱮᱭᱟᱜᱼᱟ᱾ ᱛᱮᱦᱮᱧ ᱟᱭᱢᱟ ᱦᱚᱲ ᱛᱮᱦᱮᱧ ᱢᱟᱹᱥᱤ ᱦᱚᱲ ᱵᱟᱵᱚᱫ ᱛᱮᱠᱚ ᱵᱟᱲᱟᱭᱟ, ᱢᱮᱱᱠᱷᱟᱱ ᱢᱟᱹᱥᱤ ᱦᱚᱲᱟᱜ ᱡᱟᱦᱟᱸ ᱚᱥᱚᱞ ᱥᱤᱠᱷᱱᱟᱹᱛ, ᱚᱥᱚᱞ ᱵᱤᱥᱥᱟᱹᱥ ᱛᱮᱦᱮᱧ ᱚᱱᱟ ᱵᱟᱠᱚ ᱵᱟᱲᱟᱭᱟ᱾ ᱢᱮᱱᱠᱷᱟᱱ ᱡᱟᱦᱟᱸᱭ ᱵᱟᱭᱵᱮᱞ ᱮ ᱯᱟᱲᱦᱟᱣᱮᱜᱼᱟ, ᱩᱱᱤᱭᱮ ᱵᱟᱲᱟᱭᱟ ᱡᱮ ᱛᱮᱦᱮᱧ ᱫᱚ ᱢᱟᱱᱣᱟ ᱚᱠᱟ ᱞᱮᱠᱟᱱ ᱚᱵᱚᱥᱛᱷᱟ ᱨᱮ ᱢᱮᱱᱟᱭᱟ ᱟᱨ ᱟᱡᱟᱜ ᱞᱟᱹᱜᱤᱫ ᱫᱚ ᱪᱮᱫ ᱡᱟᱹᱨᱩᱲᱟᱜ ᱠᱟᱱᱟ᱾ ᱯᱟᱯ ᱨᱮᱭᱟᱜ ᱵᱟᱵᱚᱫ ᱛᱮ ᱥᱚᱴᱷᱤᱠ ᱯᱚᱨᱤᱪᱚᱭ ᱠᱮᱵᱚᱞ ᱵᱟᱭᱵᱮᱞ ᱮᱢᱚᱜᱼᱟ᱾ ᱟᱨ ᱵᱟᱭᱵᱮᱞ ᱪᱷᱟᱲᱟ ᱮᱴᱟᱜ ᱯᱩᱥᱛᱚᱠ ᱟᱵᱚ ᱱᱚᱣᱟ ᱫᱷᱟᱹᱨᱛᱤ ᱨᱮ ᱵᱟᱹᱱᱩᱜ ᱟᱹᱱᱤᱡ, ᱡᱟᱦᱟᱸᱭ ᱫᱚ ᱯᱟᱯ ᱨᱮᱭᱟᱜ ᱵᱟᱵᱚᱫ ᱛᱮ ᱡᱟᱦᱟᱱᱟᱜ ᱟᱵᱚ ᱠᱚ ᱥᱚᱴᱷᱤᱠ ᱞᱮᱠᱟᱛᱮ ᱡᱟᱱᱠᱟᱨᱤ᱾ ᱟᱨ ᱡᱟᱦᱟᱸ ᱞᱮᱠᱟᱛᱮ ᱟᱵᱚ ᱠᱚᱵᱚ ᱵᱟᱲᱟᱭ ᱜᱮᱭᱟ ᱡᱮ ᱯᱟᱯ ᱨᱮᱭᱟᱜ ᱵᱟᱵᱚᱫ ᱛᱮ ᱠᱮᱵᱚᱞ ᱡᱟᱱᱠᱟᱨᱤ ᱫᱚ ᱵᱟᱭ ᱮᱢᱚᱜ ᱠᱟᱱᱟ, ᱯᱟᱯ ᱨᱮᱭᱟᱜ ᱟᱭᱢᱟ ᱯᱨᱚᱠᱟᱨ ᱵᱤᱥᱚᱭ ᱟᱡᱟᱜ ᱡᱟᱦᱟᱸ ᱫᱚ ᱵᱷᱟᱜᱽ, ᱚᱱᱟ ᱦᱚᱸ ᱩᱱᱤ ᱫᱚ ᱚᱱᱟ ᱨᱮᱭᱟᱜ ᱥᱚᱴᱷᱤᱠ ᱯᱚᱨᱤᱪᱚᱭ ᱮᱢᱚᱜ ᱠᱟᱱᱟ᱾ ᱛᱮᱦᱮᱧ ᱟᱭᱢᱟ ᱦᱚᱲ ᱯᱟᱯ ᱵᱚ ᱨᱚᱲᱟ, ᱢᱮᱱᱠᱷᱟᱱ ᱯᱟᱯ ᱫᱚ ᱪᱮᱫ ᱠᱟᱱᱟ ᱵᱟᱵᱚ ᱵᱟᱲᱟᱭᱟ᱾ ᱢᱮᱱᱠᱷᱟᱱ ᱵᱟᱭᱵᱮᱞ ᱚᱱᱟ ᱨᱮᱭᱟᱜ ᱥᱚᱴᱷᱤᱠ ᱠᱟᱛᱷᱟᱭ ᱨᱚᱲᱟ᱾ ᱵᱟᱭᱵᱮᱞ ᱱᱚᱣᱟ ᱠᱟᱛᱷᱟᱭ ᱨᱚᱲᱟ ᱡᱮ ᱯᱟᱯ ᱫᱚ ᱚᱱᱟ ᱠᱟᱱᱟ ᱡᱟᱦᱟᱸ ᱫᱚ ᱤᱥᱥᱚᱨᱟᱜ ᱵᱤᱨᱩᱫᱷ ᱥᱮ ᱢᱤᱫᱴᱮᱱ ᱤᱥᱥᱚᱨᱟᱜ ᱠᱟᱛᱷᱟ ᱵᱮᱵᱟᱛᱟᱣ ᱜᱮ ᱯᱟᱯ ᱠᱟᱱᱟ᱾ ᱡᱟᱦᱟᱸᱭ ᱥᱨᱤᱥᱴᱤᱠᱚᱨᱛᱟ, ᱥᱤᱨᱡᱚᱱᱤᱭᱟᱹ ᱵᱟᱵᱟ, ᱡᱟᱦᱟᱸᱭ ᱞᱟᱹᱜᱤᱫ ᱛᱮ, ᱡᱟᱦᱟᱸ ᱩᱫᱽᱫᱮᱥᱥᱚ ᱤᱫᱤ ᱠᱟᱛᱮ ᱵᱮᱱᱟᱣ ᱟᱠᱟᱫ ᱠᱚᱣᱟᱭ, ᱚᱱᱟᱜᱮ ᱡᱩᱫᱤ ᱟᱵᱚᱣᱟᱜ ᱡᱤᱵᱚᱱ ᱨᱮ ᱥᱮ ᱚᱱᱟᱜᱮ ᱵᱟᱝ ᱯᱩᱨᱟᱹᱜᱼᱟ ᱥᱮ ᱚᱱᱟᱜᱮ ᱟᱵᱚᱣᱟᱜ ᱡᱤᱵᱚᱱ ᱵᱟᱝ ᱧᱮᱞᱚᱜᱚᱜᱼᱟ, ᱥᱮ ᱚᱱᱠᱟ ᱟᱵᱚᱣᱟᱜ ᱡᱤᱵᱚᱱ ᱨᱮ ᱵᱟᱵᱚ ᱛᱟᱲᱟᱢᱟ, ᱛᱟᱦᱞᱮ ᱚᱱᱟᱜᱮ ᱯᱟᱯ ᱠᱟᱱᱟ ᱢᱮᱱᱛᱮ ᱵᱟᱭᱵᱮᱞ ᱮ ᱥᱯᱚᱥᱴ ᱠᱟᱜᱼᱟ᱾ ᱟᱨ ᱢᱤᱫᱴᱟᱝ ᱩᱫᱽᱫᱮᱥᱥᱚ ᱵᱤᱦᱤᱱ ᱡᱤᱵᱚᱱ ᱜᱮ ᱟᱹᱰᱤ ᱢᱟᱨᱟᱝ ᱯᱟᱯ ᱠᱟᱱᱟ, ᱵᱟᱭᱵᱮᱞ ᱮ ᱥᱚᱫᱚᱨᱟ᱾ ᱛᱮᱦᱮᱧ ᱟᱡᱟᱜ ᱡᱤᱵᱚᱱ ᱨᱮᱭᱟᱜ ᱢᱤᱫᱴᱟᱝ ᱢᱟᱹᱱᱢᱤ ᱟᱡᱟᱜ ᱡᱤᱵᱚᱱ ᱨᱮᱭᱟᱜ ᱩᱫᱽᱫᱮᱥᱥᱚ ᱜᱮ ᱵᱟᱝ ᱵᱟᱲᱟᱭ ᱜᱮ ᱢᱤᱫᱴᱟᱝ ᱯᱟᱯ ᱠᱟᱱᱟ᱾ ᱟᱨ ᱡᱮᱛᱮ ᱵᱮᱲᱮ ᱩᱱᱤ ᱵᱟᱭ ᱵᱟᱲᱟᱭᱟ ᱟᱡᱟᱜ ᱡᱤᱵᱚᱱ, ᱟᱡᱟᱜ ᱠᱟᱨᱡᱚ, ᱟᱡᱟᱜ ᱩᱭᱦᱟᱹᱨ, ᱟᱡᱟᱜ ᱪᱤᱱᱛᱟᱹ, ᱥᱟᱱᱟᱢ ᱜᱮ, ᱟᱨ ᱩᱱᱤ ᱥᱤᱨᱡᱚᱱᱤᱭᱟᱹ ᱵᱟᱵᱟ ᱮᱜᱮᱱᱥᱴ ᱨᱮ ᱡᱮᱛᱮ ᱵᱮᱲᱮ ᱪᱟᱞᱟᱜᱼᱟ, ᱟᱨ ᱚᱱᱟᱜᱮ ᱯᱟᱯ ᱠᱟᱱᱟ᱾ ᱵᱟᱭᱵᱮᱞ ᱱᱚᱣᱟ ᱥᱯᱚᱥᱴ᱾ ᱟᱨ ᱢᱤᱫ ᱯᱨᱚᱠᱟᱨ ᱛᱮ ᱡᱩᱫᱤ ᱵᱚᱱ ᱧᱮᱞᱟ, ᱡᱟᱦᱟᱸ ᱫᱚ ᱵᱟᱭᱵᱮᱞ ᱨᱮᱭᱟᱜ ᱡᱟᱦᱟᱸ ᱮᱛᱚᱦᱚᱵ ᱜᱷᱚᱴᱚᱱᱟ ᱞᱮᱠᱟᱛᱮ ᱚᱸᱰᱮ ᱡᱩᱫᱤ ᱵᱚᱱ ᱧᱮᱞᱟ, ᱛᱟᱦᱞᱮ ᱡᱟᱦᱟᱸ ᱫᱚ ᱤᱥᱥᱚᱨᱟᱜ ᱦᱩᱠᱩᱢ ᱵᱮᱵᱟᱛᱟᱣ ᱜᱮ ᱯᱟᱯ, ᱵᱮᱵᱚᱥᱛᱷᱟ ᱩᱞᱞᱚᱝᱜᱷᱚᱱ ᱜᱮ ᱯᱟᱯ ᱢᱮᱱᱛᱮ ᱵᱟᱭᱵᱮᱞ ᱮ ᱥᱚᱫᱚᱨᱟ᱾ ᱟᱨ ᱢᱤᱫ ᱯᱨᱚᱠᱟᱨ ᱛᱮ ᱡᱩᱫᱤ ᱵᱩᱡᱷᱟᱹᱣ ᱞᱟᱹᱜᱤᱫ ᱵᱚᱱ ᱪᱮᱥᱴᱟᱭᱟ ᱡᱮ ᱡᱟᱦᱟᱸ ᱞᱟᱹᱜᱤᱫ ᱛᱮ ᱢᱤᱫᱴᱟᱝ ᱢᱟᱱᱣᱟᱭ ᱵᱮᱱᱟᱣ ᱟᱠᱟᱱᱟ ᱟᱨ ᱚᱱᱟ ᱵᱟᱝ ᱯᱩᱨᱟᱹᱣ ᱜᱮ ᱯᱟᱯ ᱠᱟᱱᱟ᱾ ᱢᱟᱱᱮ ᱫᱚ ᱡᱮᱢᱚᱱ ᱠᱤ ᱢᱤᱫᱴᱟᱝ ᱥᱟᱭᱠᱮᱞ ᱚᱠᱟ ᱩᱫᱽᱫᱮᱥᱥᱚ ᱞᱟᱹᱜᱤᱫ ᱛᱮ ᱵᱮᱱᱟᱣ ᱟᱠᱟᱱᱟ, ᱡᱩᱫᱤ ᱚᱱᱟ ᱥᱟᱭᱠᱮᱞ ᱚᱱᱟ ᱨᱮᱜᱮ ᱚᱱᱠᱟ ᱵᱟᱭ ᱪᱟᱞᱟᱜᱼᱟ, ᱥᱮ ᱩᱱᱤ ᱢᱤᱫᱴᱟᱝ ᱡᱟᱭᱜᱟ ᱠᱷᱚᱱᱟᱜ ᱮᱴᱟᱜ ᱡᱟᱭᱜᱟ ᱛᱮ ᱡᱩᱫᱤ ᱩᱱᱤ ᱵᱟᱭ ᱞᱟᱲᱪᱟᱲᱚᱜᱼᱟ ᱥᱮ ᱵᱟᱭ ᱤᱫᱤ ᱫᱟᱲᱮᱭᱟᱢᱟ, ᱛᱟᱦᱞᱮ ᱵᱚ ᱵᱟᱰᱟᱭᱟ ᱡᱮ ᱚᱱᱟ ᱫᱚ ᱠᱳᱱᱳ ᱠᱟᱡᱽ ᱨᱮᱭᱟᱜ ᱵᱟᱝ ᱠᱟᱱᱟ᱾ ᱛᱚ ᱚᱱᱠᱟ ᱜᱮ ᱛᱮᱦᱮᱧ ᱡᱮ ᱚᱠᱟ ᱞᱟᱹᱜᱤᱫ ᱛᱮ ᱢᱟᱱᱣᱟᱭ ᱵᱮᱱᱟᱣ ᱟᱠᱟᱱᱟ, ᱚᱱᱟ ᱞᱟᱹᱜᱤᱫ ᱛᱮ ᱡᱩᱫᱤ ᱩᱱᱤ ᱵᱟᱭ ᱵᱮᱵᱚᱦᱟᱨᱟ, ᱛᱟᱦᱞᱮ ᱚᱱᱟᱜᱮ ᱯᱟᱯ ᱠᱟᱱᱟ᱾ ᱟᱨ ᱢᱤᱫ ᱯᱨᱚᱠᱟᱨ ᱛᱮ ᱡᱩᱫᱤ ᱵᱚᱱ ᱧᱮᱞᱟ, ᱡᱟᱦᱟᱸ ᱫᱚ ᱡᱟᱦᱟᱸ ᱞᱟᱹᱜᱤᱫ ᱛᱮ ᱢᱤᱫᱴᱮᱱ ᱢᱟᱱᱣᱟᱭ ᱛᱮᱭᱟᱨ ᱟᱠᱟᱱᱟᱭ, ᱡᱟᱦᱟᱸ ᱫᱚᱠᱚ ᱢᱮᱱᱟ ᱢᱤᱫᱴᱮᱱ ᱟᱡᱟᱜ ᱞᱚᱠᱠᱷᱚ ᱡᱩᱛ ᱮᱱᱟ᱾ ᱢᱤᱫᱴᱮᱱ ᱵᱤᱥᱚᱭ ᱫᱚ ᱱᱚᱣᱟ ᱠᱟᱱᱟ ᱡᱮ ᱢᱤᱫᱴᱮᱱ ᱥᱟᱨ ᱢᱤᱫ ᱦᱚᱲᱮ ᱛᱩᱭᱮᱜᱼᱟᱭ ᱟᱨ ᱩᱱᱤ ᱫᱚ ᱚᱠᱟ ᱥᱚᱴᱷᱤᱠ ᱡᱟᱭᱜᱟ ᱨᱮ ᱵᱟᱝ ᱵᱟᱡᱟᱣ ᱠᱟᱛᱮ, ᱡᱟᱦᱟᱸ ᱫᱚ ᱟᱡᱟᱜ ᱥᱟᱨ ᱮᱴᱟᱜ ᱥᱮᱱ ᱪᱟᱞᱟᱣ ᱠᱟᱛᱮ ᱮᱴᱟᱜ ᱨᱮ ᱪᱟᱞᱟᱣ ᱮᱱᱟ, ᱟᱨ ᱚᱱᱟ ᱜᱮᱵᱚᱱ ᱧᱮᱞᱮᱜᱼᱟ ᱵᱟᱭᱵᱮᱞ ᱨᱮᱭᱟᱜ ᱢᱩᱲ ᱤᱭᱟᱹ ᱫᱚ, ᱚᱱᱟ ᱫᱚ ᱦᱩᱭᱩᱜ ᱠᱟᱱᱟ ᱡᱮ ᱯᱟᱯ ᱠᱟᱱᱟ᱾ ᱡᱮ ᱡᱟᱦᱟᱸ ᱞᱟᱹᱜᱤᱫ ᱛᱮ, ᱡᱟᱦᱟᱸ ᱫᱚ ᱞᱚᱠᱠᱷᱚ ᱵᱤᱦᱤᱱ, ᱡᱟᱦᱟᱸ ᱫᱚ ᱞᱚᱠᱠᱷᱚ ᱪᱩᱛ ᱮᱱᱟ, ᱟᱨ ᱚᱱᱟᱜᱮ ᱯᱟᱯ ᱢᱮᱱᱛᱮ ᱵᱚ ᱨᱚᱲ ᱵᱟᱭᱵᱮᱞ ᱞᱮᱠᱟᱛᱮ᱾ ᱢᱮᱱᱠᱷᱟᱱ ᱵᱟᱭᱵᱮᱞ ᱨᱮ ᱱᱚᱣᱟ ᱦᱚᱸ ᱥᱚᱫᱚᱨᱟ ᱡᱮ ᱯᱟᱯ ᱫᱚ ᱪᱮᱫ ᱪᱮᱫ ᱠᱟᱱᱟ, ᱟᱨ ᱯᱟᱯ ᱨᱮᱭᱟᱜ ᱯᱚᱨᱤᱬᱟᱢ, ᱯᱟᱯ ᱛᱮᱦᱮᱧ ᱢᱟᱱᱣᱟ ᱠᱚ ᱚᱠᱟ ᱫᱤᱥᱟᱹ ᱛᱮ ᱤᱫᱤ ᱟᱠᱟᱫ ᱠᱚᱣᱟᱭ, ᱚᱱᱟ ᱥᱟᱱᱟᱢ ᱨᱮᱭᱟᱜ ᱯᱚᱨᱤᱪᱚᱭ ᱮᱢᱟ᱾ ᱛᱮᱦᱮᱧ ᱱᱚᱣᱟ ᱵᱷᱤᱰᱤᱭᱳ ᱨᱮ ᱚᱱᱟ ᱨᱮᱭᱟᱜ ᱰᱤᱴᱮᱞ ᱤᱧ ᱵᱟᱹᱧ ᱥᱚᱫᱚᱨ ᱫᱟᱲᱮᱭᱟᱜᱼᱟ, ᱡᱟᱦᱟᱸ ᱫᱚ ᱵᱷᱤᱰᱤᱭᱳ ᱟᱹᱰᱤ ᱢᱟᱨᱟᱝ ᱡᱤᱞᱤᱧᱚᱜᱼᱟ᱾ ᱢᱮᱱᱠᱷᱟᱱ ᱠᱤᱪᱷᱤ ᱜᱟᱱ ᱵᱤᱥᱚᱭ ᱟᱯᱮ ᱥᱟᱢᱱᱟ ᱨᱤᱧ ᱫᱚᱦᱚᱭᱮᱫᱼᱟ ᱡᱮ ᱯᱟᱯ ᱫᱚ ᱛᱮᱦᱮᱧ ᱟᱵᱚ ᱠᱚᱵᱚᱱ ᱧᱮᱞᱟ, ᱯᱟᱯ ᱨᱮᱭᱟᱜ ᱡᱟᱦᱟᱸ ᱫᱚ ᱯᱚᱨᱤᱬᱟᱢ ᱥᱮ ᱤᱯᱷᱮᱠᱴ ᱪᱮᱫ ᱞᱮᱠᱟ ᱢᱟᱱᱣᱟ ᱤᱛᱤᱦᱟᱥ ᱨᱮᱵᱚᱱ ᱧᱮᱞᱮᱜᱼᱟ᱾ ᱢᱟᱱᱣᱟ ᱤᱛᱤᱦᱟᱥ ᱨᱮ ᱱᱚᱣᱟ ᱵᱚᱱ ᱧᱮᱞᱮᱜᱼᱟ ᱡᱮ ᱯᱟᱯ ᱦᱚᱛᱮᱛᱮ ᱢᱟᱱᱣᱟ ᱜᱩᱡᱩᱜ ᱥᱮᱱᱮ ᱢᱚᱦᱰᱟᱭᱮᱱᱟ᱾ ᱠᱮᱵᱚᱞ ᱟᱵᱚ ᱵᱟᱰᱟᱭᱟ ᱡᱮ ᱜᱩᱡᱩᱜ ᱫᱚ ᱠᱮᱵᱚᱞ ᱱᱚᱣᱟ ᱥᱟᱨᱤᱨᱤᱠ ᱜᱩᱡᱩᱜ, ᱢᱮᱱᱠᱷᱟᱱ ᱵᱟᱭᱵᱮᱞ ᱱᱚᱣᱟᱭ ᱥᱚᱫᱚᱨᱟ ᱡᱮ ᱡᱟᱦᱟᱸ ᱫᱚ ᱜᱩᱡᱩᱜ ᱫᱚ ᱵᱟᱨ ᱯᱨᱚᱠᱟᱨ, ᱟᱛᱢᱤᱠ ᱞᱮᱠᱟᱛᱮ᱾ ᱟᱨ ᱡᱟᱦᱟᱸ ᱟᱛᱢᱤᱠ ᱠᱟᱛᱮ ᱢᱮᱱ ᱞᱮᱠᱷᱟᱱ ᱫᱚ ᱛᱮᱦᱮᱧ ᱡᱟᱦᱟᱸ ᱫᱚ ᱯᱟᱯ ᱫᱚ ᱱᱚᱣᱟᱭ ᱪᱤᱠᱟᱹᱭᱟ ᱡᱮ ᱡᱟᱦᱟᱸᱭ ᱥᱤᱨᱡᱚᱱᱤᱭᱟᱹ ᱵᱟᱵᱟ ᱴᱷᱮᱱ ᱠᱷᱚᱱᱟᱜ ᱟᱵᱚ ᱠᱚ ᱥᱟᱦᱟ ᱥᱟᱺᱜᱤᱧ ᱟᱠᱟᱫ ᱵᱚᱱᱟ, ᱟᱡ ᱮ ᱛᱮᱦᱮᱧ ᱟᱵᱚᱭ ᱫᱮᱭᱟ ᱟᱠᱟᱫ ᱵᱚᱱᱟᱭ᱾ ᱟᱨ ᱚᱱᱟ ᱟᱹᱰᱤ ᱢᱟᱨᱟᱝ ᱡᱟᱦᱟᱸ ᱫᱚ ᱟᱨ ᱵᱟᱭᱵᱮᱞ ᱫᱨᱤᱥᱴᱤ ᱛᱮ ᱡᱟᱦᱟᱸ ᱫᱚ ᱟᱹᱰᱤ ᱢᱟᱨᱟᱝ ᱵᱷᱚᱭᱚᱝᱠᱚᱨ ᱵᱤᱥᱚᱭ ᱠᱟᱱᱟ, ᱡᱟᱦᱟᱸᱭ ᱥᱤᱨᱡᱚᱱᱤᱭᱟᱹ ᱵᱟᱵᱟ ᱛᱮᱦᱮᱧ ᱟᱵᱚ ᱠᱚᱭ ᱫᱮᱭᱟ ᱟᱠᱟᱫ ᱵᱚᱱᱟᱭ, ᱥᱤᱨᱡᱚᱱᱤᱭᱟᱹ ᱵᱟᱵᱟ ᱟᱵᱚ ᱠᱚᱭ ᱟᱲᱟᱜ ᱜᱤᱰᱤ ᱠᱮᱫ ᱵᱚᱱᱟᱭ, ᱥᱤᱨᱡᱚᱱᱤᱭᱟᱹ ᱵᱟᱵᱟ ᱛᱮᱦᱮᱧ ᱟᱡᱟᱜ ᱡᱟᱦᱟᱸ ᱫᱚ ᱚᱱᱩᱜᱨᱚᱦᱚ, ᱟᱡᱟᱜ ᱫᱟᱭᱟ ᱛᱮᱦᱮᱧ ᱟᱵᱚ ᱠᱚ ᱠᱷᱚᱱᱟᱜ ᱥᱟᱺᱜᱤᱧ ᱠᱮᱜᱼᱟᱭ᱾ ᱢᱮᱱᱠᱷᱟᱱ ᱨᱟᱹᱥᱠᱟᱹ ᱨᱮᱭᱟᱜ ᱠᱟᱛᱷᱟ ᱱᱚᱣᱟ ᱠᱟᱱᱟ ᱡᱮ ᱛᱮᱦᱮᱧ ᱩᱱᱤ ᱥᱤᱨᱡᱚᱱᱤᱭᱟᱹ ᱵᱟᱵᱟ ᱛᱮᱦᱮᱧ ᱟᱡᱟᱜ ᱠᱟᱹᱢᱤ ᱦᱚᱛᱮᱛᱮ ᱟᱡ ᱮ ᱥᱚᱫᱚᱨᱮᱜᱼᱟ ᱡᱮ ᱢᱟᱱᱣᱟ ᱠᱚ ᱛᱮᱦᱮᱧ ᱫᱩᱞᱟᱹᱲᱮᱫ ᱠᱟᱱᱟ᱾ ᱚᱱᱟᱛᱮ ᱡᱤᱥᱩ ᱢᱟᱹᱥᱤ ᱱᱚᱣᱟ ᱫᱷᱟᱹᱨᱛᱤ ᱛᱮ ᱠᱩᱞ ᱠᱮᱫᱮᱭᱟ᱾ ᱵᱟᱭᱵᱮᱞ ᱱᱚᱣᱟᱭ ᱥᱚᱫᱚᱨᱟ ᱡᱮ ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱟᱡ ᱮᱠᱟᱯᱩᱛ ᱦᱚᱯᱚᱱᱮ ᱮᱢ ᱠᱮᱫᱟ, ᱡᱮᱢᱚᱱ ᱡᱟᱦᱟᱸᱭ ᱜᱮ ᱩᱱᱠᱩ ᱠᱚ ᱯᱟᱹᱛᱭᱟᱹᱜᱼᱟ, ᱩᱱᱠᱩ ᱫᱚ ᱵᱟᱠᱚ ᱵᱤᱱᱚᱥᱴᱚᱜᱼᱟ, ᱢᱮᱱᱠᱷᱟᱱ ᱡᱟᱭᱡᱩᱜᱽ ᱡᱤᱭᱚᱱ ᱠᱚ ᱧᱟᱢᱟ, ᱡᱟᱦᱟᱸᱭ ᱩᱱᱤ ᱨᱮᱠᱚ ᱯᱟᱹᱛᱭᱟᱹᱜᱼᱟ᱾ ᱛᱚ ᱵᱟᱭᱵᱮᱞ ᱱᱚᱣᱟ ᱥᱚᱱᱫᱮᱥᱮ ᱮᱢᱚᱜ ᱠᱟᱱᱟ, ᱱᱚᱣᱟ ᱢᱤᱫᱴᱮᱱ ᱥᱩᱵ ᱥᱚᱱᱫᱮᱥᱮ ᱮᱢᱚᱜ ᱠᱟᱱᱟ᱾ ᱢᱟᱹᱱᱢᱤ ᱠᱟᱹᱭᱟᱱ ᱠᱟᱱᱟ, ᱢᱟᱹᱱᱢᱤ ᱡᱟᱭᱡᱩᱜᱽ ᱮ ᱜᱩᱡᱩᱜ ᱠᱟᱱᱟ, ᱤᱥᱚᱨ ᱠᱷᱚᱱᱟᱜ ᱥᱟᱦᱟ ᱥᱟᱺᱜᱤᱧ ᱟᱠᱟᱱᱟᱭ, ᱢᱮᱱᱠᱷᱟᱱ ᱛᱮᱦᱮᱧ ᱩᱱᱤ ᱟᱡᱤᱡ ᱦᱚᱯᱚᱱ ᱡᱤᱥᱩ ᱢᱟᱹᱥᱤ ᱦᱚᱛᱮᱛᱮ ᱩᱱᱤ ᱫᱚ ᱟᱨ ᱛᱮᱦᱮᱧ ᱩᱱᱤ ᱥᱤᱨᱡᱚᱱᱤᱭᱟᱹ ᱵᱟᱵᱟ ᱥᱩᱞᱩᱜ ᱥᱟᱹᱜᱟᱹᱭ ᱡᱚᱲᱟᱣ ᱥᱟᱞᱟᱜ ᱛᱮ ᱡᱟᱦᱟᱸ ᱛᱮᱦᱮᱧ ᱡᱟᱭᱡᱩᱜᱽ ᱢᱚᱨᱚᱱ ᱟᱨᱮ ᱟᱡᱟᱜ ᱡᱤᱵᱚᱱ ᱞᱟᱹᱜᱤᱫ ᱛᱮ ᱡᱟᱦᱟᱸ ᱡᱟᱭᱡᱩᱜᱽ ᱢᱚᱨᱚᱱ ᱥᱮᱱᱮ ᱪᱟᱞᱟᱜ ᱠᱟᱱ ᱛᱟᱦᱮᱸᱫ, ᱢᱮᱱᱠᱷᱟᱱ ᱩᱱᱤ ᱫᱚ ᱡᱟᱭᱡᱩᱜᱽ ᱡᱤᱭᱚᱱᱮ ᱧᱟᱢᱟ ᱢᱮᱱᱛᱮ ᱱᱚᱣᱟ ᱵᱟᱭᱵᱮᱞ ᱨᱮᱭᱟᱜ ᱥᱚᱱᱫᱮᱥ᱾ ᱟᱨ ᱯᱟᱯ ᱨᱮᱭᱟᱜ ᱯᱚᱨᱤᱬᱟᱢ, ᱯᱟᱯ ᱛᱮᱦᱮᱧ ᱢᱟᱱᱣᱟ ᱠᱚ ᱚᱠᱟ ᱫᱤᱥᱟᱹ ᱛᱮ ᱤᱫᱤ ᱟᱠᱟᱫ ᱠᱚᱣᱟᱭ, ᱚᱱᱟ ᱥᱟᱱᱟᱢ ᱨᱮᱭᱟᱜ ᱯᱚᱨᱤᱪᱚᱭ ᱮᱢᱟ ᱛᱮᱦᱮᱧ ᱱᱚᱣᱟ ᱵᱷᱤᱰᱤᱭᱳ ᱨᱮ᱾ ᱚᱱᱟ ᱨᱮᱭᱟᱜ ᱰᱤᱴᱮᱞ ᱤᱧ ᱵᱟᱹᱧ ᱥᱚᱫᱚᱨ ᱫᱟᱲᱮᱭᱟᱜᱼᱟ, ᱡᱟᱦᱟᱸ ᱫᱚ ᱵᱷᱤᱰᱤᱭᱳ ᱟᱹᱰᱤ ᱢᱟᱨᱟᱝ ᱪᱤᱞᱤᱧᱚᱜᱼᱟ᱾ ᱢᱮᱱᱠᱷᱟᱱ ᱠᱤᱪᱷᱤ ᱜᱟᱱ ᱵᱤᱥᱚᱭ ᱟᱯᱮ ᱥᱟᱢᱱᱟ ᱨᱤᱧ ᱫᱚᱦᱚᱭᱮᱫᱼᱟ ᱡᱮ ᱯᱟᱯ ᱫᱚ ᱛᱮᱦᱮᱧ ᱟᱵᱚ ᱠᱚᱵᱚᱱ ᱧᱮᱞᱟ, ᱯᱟᱯ ᱨᱮᱭᱟᱜ ᱡᱟᱦᱟᱸ ᱫᱚ ᱯᱚᱨᱤᱬᱟᱢ ᱥᱮ ᱤᱯᱷᱮᱠᱴ ᱪᱮᱫ ᱞᱮᱠᱟ ᱢᱟᱱᱣᱟ ᱤᱛᱤᱦᱟᱥ ᱨᱮᱵᱚᱱ ᱧᱮᱞ᱾ ᱢᱟᱱᱣᱟ ᱤᱛᱤᱦᱟᱥ ᱨᱮ ᱱᱚᱣᱟ ᱵᱚᱱ ᱧᱮᱞᱮᱫᱼᱟ ᱡᱮ ᱯᱟᱯ ᱦᱚᱛᱮᱛᱮ ᱢᱟᱱᱣᱟ ᱜᱩᱡᱩᱜ ᱥᱮᱱᱮ ᱢᱚᱦᱰᱟᱭᱮᱱᱟ᱾ ᱠᱮᱵᱚᱞ ᱟᱵᱚ ᱵᱟᱰᱟᱭᱟ ᱡᱮ ᱜᱩᱡᱩᱜ ᱫᱚ ᱠᱮᱵᱚᱞ ᱱᱚᱣᱟ ᱥᱟᱨᱤᱨᱤᱠ ᱜᱩᱡᱩᱜ, ᱢᱮᱱᱠᱷᱟᱱ ᱵᱟᱭᱵᱮᱞ ᱱᱚᱣᱟᱭ ᱥᱚᱫᱚᱨᱟ ᱡᱮ ᱡᱟᱦᱟᱸ ᱫᱚ ᱜᱩᱡᱩᱜ ᱫᱚ ᱵᱟᱨ ᱯᱨᱚᱠᱟᱨ, ᱟᱛᱢᱤᱠ ᱞᱮᱠᱟᱛᱮ᱾ ᱟᱨ ᱡᱟᱦᱟᱸ ᱟᱛᱢᱤᱠ ᱞᱮᱠᱟᱛᱮ ᱢᱮᱱ ᱞᱮᱠᱷᱟᱱ ᱫᱚ ᱛᱮᱦᱮᱧ ᱡᱟᱦᱟᱸ ᱫᱚ ᱯᱟᱯ ᱫᱚ ᱱᱚᱣᱟᱭ ᱪᱤᱠᱟᱹᱭᱟ ᱡᱮ ᱡᱟᱦᱟᱸᱭ ᱥᱤᱨᱡᱚᱱᱤᱭᱟᱹ ᱵᱟᱵᱟ ᱴᱷᱮᱱ ᱠᱷᱚᱱᱟᱜ ᱟᱵᱚ ᱠᱚ ᱥᱟᱦᱟ ᱥᱟᱺᱜᱤᱧ ᱟᱠᱟᱫ ᱵᱚᱱᱟ, ᱟᱡ ᱮ ᱛᱮᱦᱮᱧ ᱟᱵᱚᱭ ᱫᱮᱭᱟ ᱟᱠᱟᱫ ᱵᱚᱱᱟᱭ᱾ ᱟᱨ ᱚᱱᱟ ᱟᱹᱰᱤ ᱢᱟᱨᱟᱝ ᱡᱟᱦᱟᱸ ᱫᱚ ᱟᱨ ᱵᱟᱭᱵᱮᱞ ᱫᱨᱤᱥᱴᱤ ᱛᱮ ᱡᱟᱦᱟᱸ ᱫᱚ ᱟᱹᱰᱤ ᱢᱟᱨᱟᱝ ᱵᱷᱚᱭᱚᱝᱠᱚᱨ ᱵᱤᱥᱚᱭ ᱠᱟᱱᱟ, ᱡᱟᱦᱟᱸᱭ ᱥᱤᱨᱡᱚᱱᱤᱭᱟᱹ ᱵᱟᱵᱟ ᱛᱮᱦᱮᱧ ᱟᱵᱚ ᱠᱚᱭ ᱫᱮᱭᱟ ᱟᱠᱟᱫ ᱵᱚᱱᱟᱭ, ᱥᱤᱨᱡᱚᱱᱤᱭᱟᱹ ᱵᱟᱵᱟ ᱟᱵᱚ ᱠᱚᱭ ᱟᱲᱟᱜ ᱜᱤᱰᱤ ᱠᱮᱫ ᱵᱚᱱᱟᱭ, ᱥᱤᱨᱡᱚᱱᱤᱭᱟᱹ ᱵᱟᱵᱟ ᱛᱮᱦᱮᱧ ᱟᱡᱟᱜ ᱡᱟᱦᱟᱸ ᱫᱚ ᱚᱱᱩᱜᱨᱚᱦᱚ, ᱟᱡᱟᱜ ᱫᱟᱭᱟ ᱛᱮᱦᱮᱧ ᱟᱵᱚ ᱠᱚ ᱠᱷᱚᱱᱟᱜ ᱥᱟᱺᱜᱤᱧ ᱠᱮᱜᱼᱟᱭ᱾ ᱢᱮᱱᱠᱷᱟᱱ ᱨᱟᱹᱥᱠᱟᱹ ᱨᱮᱭᱟᱜ ᱠᱟᱛᱷᱟ ᱱᱚᱣᱟ ᱠᱟᱱᱟ ᱡᱮ ᱛᱮᱦᱮᱧ ᱩᱱᱤ ᱥᱤᱨᱡᱚᱱᱤᱭᱟᱹ ᱵᱟᱵᱟ ᱛᱮᱦᱮᱧ ᱟᱡᱟᱜ ᱠᱟᱹᱢᱤ ᱦᱚᱛᱮᱛᱮ ᱟᱡ ᱮ ᱥᱚᱫᱚᱨᱮᱜᱼᱟ ᱡᱮ ᱢᱟᱱᱣᱟ ᱠᱚ ᱛᱮᱦᱮᱧ ᱫᱩᱞᱟᱹᱲᱮᱫ ᱠᱚᱣᱟ᱾ ᱚᱱᱟᱛᱮ ᱡᱤᱥᱩ ᱢᱟᱹᱥᱤ ᱱᱚᱣᱟ ᱫᱷᱟᱹᱨᱛᱤ ᱛᱮ ᱠᱩᱞ ᱠᱮᱫᱮᱭᱟ᱾ ᱵᱟᱭᱵᱮᱞ ᱱᱚᱣᱟᱭ ᱥᱚᱫᱚᱨᱟ ᱡᱮ ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱟᱡ ᱮᱠᱟᱯᱩᱛ ᱦᱚᱯᱚᱱᱮ ᱮᱢ ᱠᱮᱫᱟᱭ, ᱡᱮᱢᱚᱱ ᱡᱟᱦᱟᱸᱭ ᱜᱮ ᱩᱱᱤ ᱨᱮᱠᱚ ᱯᱟᱹᱛᱭᱟᱹᱜᱼᱟ, ᱩᱱᱠᱩ ᱫᱚ ᱵᱟᱠᱚ ᱵᱤᱱᱚᱥᱴᱚᱜᱼᱟ, ᱢᱮᱱᱠᱷᱟᱱ ᱡᱟᱭᱡᱩᱜᱽ ᱡᱤᱭᱚᱱ ᱠᱚ ᱧᱟᱢᱟ, ᱡᱟᱦᱟᱸᱭ ᱩᱱᱤ ᱨᱮᱠᱚ ᱯᱟᱹᱛᱭᱟᱹᱜᱼᱟ᱾ ᱛᱚ ᱵᱟᱭᱵᱮᱞ ᱱᱚᱣᱟ ᱥᱚᱱᱫᱮᱥᱮ ᱮᱢᱚᱜ ᱠᱟᱱᱟ, ᱱᱚᱣᱟ ᱢᱤᱫᱴᱮᱱ ᱥᱩᱠ ᱥᱚᱱᱫᱮᱥᱮ ᱮᱢᱚᱜ ᱠᱟᱱᱟ᱾ ᱢᱟᱹᱱᱢᱤ ᱠᱟᱹᱭᱟᱱ ᱠᱟᱱᱟ, ᱢᱟᱹᱱᱢᱤ ᱡᱟᱭᱡᱩᱜᱽ ᱮ ᱜᱩᱡᱩᱜ ᱠᱟᱱᱟ, ᱤᱥᱚᱨ ᱠᱷᱚᱱᱟᱜ ᱥᱟᱦᱟ ᱥᱟᱺᱜᱤᱧ ᱟᱠᱟᱱᱟᱭ, ᱢᱮᱱᱠᱷᱟᱱ ᱛᱮᱦᱮᱧ ᱩᱱᱤ ᱟᱡᱤᱡ ᱦᱚᱯᱚᱱ ᱡᱤᱥᱩ ᱢᱟᱹᱥᱤ ᱦᱚᱛᱮᱛᱮ ᱩᱱᱤ ᱫᱚ ᱟᱨ ᱛᱮᱦᱮᱧ ᱩᱱᱤ ᱥᱤᱨᱡᱚᱱᱤᱭᱟᱹ ᱵᱟᱵᱟ ᱥᱩᱞᱩᱡ ᱥᱟᱹᱜᱟᱹᱭ ᱡᱚᱲᱟᱣ ᱥᱟᱶ ᱥᱟᱞᱟᱜ ᱛᱮ ᱡᱟᱦᱟᱸ ᱛᱮᱦᱮᱧ ᱡᱟᱭᱡᱩᱜᱽ ᱢᱚᱨᱚᱱ ᱟᱨᱮ ᱟᱡᱟᱜ ᱡᱤᱵᱚᱱ ᱞᱟᱹᱜᱤᱫ ᱛᱮ ᱡᱟᱦᱟᱸ ᱡᱟᱭᱡᱩᱜᱽ ᱢᱚᱨᱚᱱ ᱥᱮᱱᱮ ᱪᱟᱞᱟᱜ ᱠᱟᱱ ᱛᱟᱦᱮᱸᱫ, ᱢᱮᱱᱠᱷᱟᱱ ᱩᱱᱤ ᱫᱚ ᱡᱟᱭᱡᱩᱜᱽ ᱡᱤᱭᱚᱱᱮ ᱧᱟᱢᱟ ᱢᱮᱱᱛᱮ ᱱᱚᱣᱟ ᱵᱟᱭᱵᱮᱞ ᱨᱮ ᱵᱟᱭᱵᱮᱞ ᱨᱮ ᱢᱤᱫᱴᱮᱱ ᱴᱚᱯᱤᱠ ᱜᱮ ᱢᱮᱱᱟᱜᱼᱟ ᱡᱮ ᱢᱟᱱᱣᱟ ᱠᱚᱣᱟᱜ ᱠᱟᱹᱭ ᱟᱨ ᱤᱥᱚᱨᱟᱜ ᱮᱫᱨᱮ᱾ ᱢᱟᱱᱣᱟ ᱠᱚᱣᱟᱜ ᱠᱟᱹᱭ, ᱢᱟᱱᱣᱟ ᱠᱚᱣᱟᱜ ᱯᱟᱯ ᱟᱨ ᱤᱥᱚᱨᱟᱜ ᱮᱫᱨᱮ᱾ ᱟᱨ ᱚᱸᱰᱮ ᱡᱟᱦᱟᱸ ᱞᱮᱠᱟ ᱵᱚᱨᱱᱚᱱᱟ ᱢᱮᱱᱟᱜᱼᱟ ᱡᱮ ᱟᱵᱚ ᱡᱩᱫᱤ ᱱᱚᱣᱟ ᱫᱷᱟᱹᱨᱛᱤ ᱨᱮᱵᱚᱱ ᱧᱮᱞᱟ, ᱛᱮᱦᱮᱧ ᱢᱟᱱᱣᱟ ᱟᱡᱟᱜ ᱦᱩᱫᱤᱥ ᱵᱩᱫᱤᱥ ᱛᱮ ᱪᱟᱞᱟᱣ ᱠᱟᱛᱮ ᱟᱭᱢᱟ ᱛᱮᱦᱮᱧ ᱥᱤᱨᱡᱚᱱ ᱥᱤᱥᱤᱨᱡᱚᱱ ᱠᱚ ᱟᱡ ᱮ ᱵᱮᱱᱟᱣ ᱟᱠᱟᱫ ᱠᱚᱣᱟ᱾ ᱚᱱᱟ ᱤᱧᱟᱹᱜ ᱮᱠᱥᱯᱞᱮᱱ ᱨᱮᱭᱟᱜ ᱡᱟᱹᱨᱩᱲ ᱵᱟᱹᱱᱩᱜᱼᱟ᱾ ᱥᱟᱱᱟᱢ ᱦᱚᱲ ᱱᱚᱣᱟ ᱡᱟᱦᱟᱸ ᱛᱤᱱᱟᱹᱜ ᱵᱷᱤᱰᱤᱭᱳ ᱵᱚ ᱟᱸᱡᱚᱢ ᱥᱮ ᱵᱚ ᱧᱮᱞᱮᱫᱼᱟ, ᱩᱱᱠᱩ ᱯᱮ ᱵᱟᱰᱟᱭ ᱫᱟᱲᱮᱭᱟᱜ ᱠᱟᱱᱟ᱾ ᱛᱮᱦᱮᱧ ᱢᱟᱱᱣᱟ ᱟᱡᱟᱜ ᱛᱮ, ᱟᱡ ᱛᱮ ᱱᱤᱡᱮ ᱛᱮ ᱟᱹᱠᱤᱞᱟᱱ ᱢᱚᱱᱮ ᱠᱟᱛᱮ ᱟᱡ ᱛᱮᱦᱮᱧ ᱟᱭᱢᱟ ᱞᱮᱠᱟᱱ ᱟᱡ ᱨᱤᱱ ᱥᱤᱨᱡᱚᱱᱤᱭᱟᱹ, ᱢᱟᱱᱮ ᱫᱚ ᱟᱡ ᱵᱟᱵᱟ ᱠᱚᱭ ᱵᱮᱱᱟᱣ ᱟᱠᱟᱫ ᱠᱚᱣᱟ᱾ ᱛᱚ ᱚᱱᱟ ᱤᱫᱤ ᱠᱟᱛᱮ ᱵᱟᱭᱵᱮᱞ ᱱᱚᱣᱟᱭ ᱥᱚᱫᱚᱨᱟ ᱡᱮ ᱪᱮᱫ ᱪᱮᱫ ᱠᱚ ᱯᱟᱯ ᱠᱟᱱᱟ᱾ ᱵᱟᱭᱵᱮᱞ ᱞᱚᱢᱵᱟ ᱪᱚᱣᱲᱟ ᱞᱤᱥᱴ ᱱᱚᱣᱟ ᱵᱟᱵᱚᱛ ᱛᱮ ᱮᱢ ᱟᱠᱟᱫ᱾ ᱡᱮᱢᱚᱱ ᱠᱤ ᱵᱟᱭᱵᱮᱞ ᱮ ᱞᱟᱹᱭᱮᱜᱼᱟ ᱡᱚᱛᱚ ᱞᱮᱠᱟᱱ ᱵᱮᱫᱷᱚᱨᱚᱢ, ᱚᱱᱟ ᱥᱟᱶᱛᱮ ᱞᱟᱹᱭᱮᱜᱼᱟ ᱫᱩᱥᱴᱟᱹᱢᱤ, ᱞᱟᱞᱚᱪ, ᱵᱟᱹᱲᱤᱡ ᱛᱮᱠᱚ ᱯᱮᱨᱮᱡ ᱠᱟᱱᱟ, ᱦᱤᱥᱠᱟᱹ, ᱠᱷᱩᱱ, ᱠᱷᱟᱹᱯᱟᱹᱨᱤᱭᱟᱹᱣ, ᱮᱲᱮ ᱟᱨ ᱵᱟᱹᱲᱤᱡ ᱛᱮᱠᱚ ᱛᱩᱦᱤᱫ ᱟᱠᱟᱱᱟ, ᱪᱩᱜᱽᱞᱤ ᱠᱚ, ᱚᱠᱛᱮ ᱪᱤᱱᱛᱟᱹ ᱠᱚ, ᱤᱥᱥᱚᱨ ᱦᱤᱨᱠᱟᱹᱣᱟᱜ, ᱵᱮᱢᱟᱱᱚᱛ ᱠᱚ, ᱫᱷᱚᱢᱚᱠ, ᱟᱨ ᱚᱱᱠᱟᱛᱮ ᱵᱮᱵᱩᱡᱽ, ᱡᱟᱦᱟᱸ ᱫᱚ ᱮᱸᱜᱟᱭ ᱟᱹᱯᱩᱧ ᱵᱮᱵᱟᱛᱟᱣ ᱠᱚ, ᱵᱚᱱᱫᱚᱵᱚᱥ ᱨᱟᱹᱯᱩᱫ ᱠᱚ, ᱵᱤᱱ ᱫᱩᱞᱟᱹᱲ ᱠᱚ, ᱠᱷᱩᱱᱤ ᱠᱚ, ᱩᱱᱠᱩ ᱤᱥᱥᱚᱨᱟᱜ ᱟᱹᱨᱤ ᱵᱟᱰᱟᱭ ᱛᱩᱞᱩᱡ ᱵᱟᱝᱢᱟ ᱩᱱᱠᱩᱣᱟᱜ ᱠᱟᱹᱢᱤ ᱠᱚ ᱫᱚᱠᱚ ᱜᱚᱡ ᱦᱚᱪᱚ ᱞᱮᱠᱟ ᱠᱚ ᱠᱟᱱ ᱠᱚ, ᱟᱸᱜᱚᱪ ᱜᱮᱠᱚ ᱠᱟᱹᱢᱤᱭᱮᱫ᱾ ᱩᱱᱠᱩ ᱜᱮᱠᱚ ᱠᱟᱹᱢᱤᱭᱮᱫ, ᱚᱱᱮ ᱮᱥᱠᱟᱨ ᱫᱚ ᱵᱟᱝ, ᱢᱮᱱᱠᱷᱟᱱ ᱚᱱᱟ ᱠᱟᱹᱢᱤ ᱠᱚᱦᱚᱸ ᱠᱚ ᱠᱩᱥᱤᱭᱟᱜ ᱠᱟᱱᱟ᱾ ᱛᱚ ᱱᱚᱰᱮ ᱞᱟᱹᱭᱮᱜᱼᱟᱭ ᱡᱮ ᱡᱟᱦᱟᱸᱭ ᱠᱚ ᱛᱮᱦᱮᱧ ᱵᱟᱹᱲᱤᱡ ᱡᱟᱦᱟᱸᱭ ᱠᱚ ᱠᱟᱹᱢᱤᱭᱮᱫᱼᱟ ᱥᱮ ᱵᱟᱹᱲᱤᱡ ᱠᱟᱹᱢᱤ ᱨᱮ ᱡᱟᱦᱟᱸᱭ ᱠᱚ ᱨᱟᱹᱥᱠᱟᱹᱜ ᱠᱟᱱ ᱠᱚᱦᱚᱸ, ᱩᱱᱠᱩ ᱦᱚᱸ ᱵᱟᱭᱵᱮᱞᱮ ᱞᱟᱹᱭᱮᱜᱼᱟ ᱡᱮ ᱩᱱᱠᱩ ᱦᱚᱸ ᱯᱟᱯ, ᱩᱱᱠᱩᱣᱟᱜ ᱠᱟᱹᱢᱤ ᱯᱟᱯ ᱠᱟᱱᱟ ᱢᱮᱱᱛᱮ᱾ ᱱᱚᱰᱮ ᱡᱟᱦᱟᱸ ᱛᱤᱱᱟᱹᱜ ᱞᱤᱥᱴ ᱵᱚᱱ ᱧᱮᱞ ᱠᱮᱜᱼᱟ, ᱛᱚ ᱱᱚᱣᱟ ᱠᱚ ᱠᱟᱱᱟ ᱯᱟᱯ᱾ ᱛᱮᱦᱮᱧ ᱯᱟᱯ ᱨᱮᱭᱟᱜ ᱦᱚᱭᱛᱳ ᱟᱭᱢᱟ ᱦᱚᱲ ᱰᱮᱯᱷᱤᱱᱮᱥᱚᱱ ᱪᱮᱫ ᱠᱟᱱᱟ ᱯᱟᱯ ᱵᱟᱵᱚ ᱵᱟᱲᱟᱭᱟ᱾ ᱯᱟᱯ ᱫᱚ ᱱᱚᱣᱟ ᱵᱚ ᱵᱷᱟᱹᱵᱤᱭᱟ ᱟᱭᱢᱟ ᱥᱚᱢᱚᱭ ᱨᱮ ᱡᱮ ᱯᱟᱯ ᱫᱚ ᱢᱤᱫᱴᱟᱝ ᱠᱟᱹᱢᱤ, ᱡᱮᱢᱚᱱ ᱵᱟᱭᱵᱮᱞ ᱱᱚᱣᱟᱭ ᱥᱚᱫᱚᱨᱟ ᱡᱮ ᱡᱚᱛᱚ ᱠᱷᱚᱱᱟᱜ ᱢᱟᱨᱟᱝ ᱵᱤᱥᱚᱭ ᱫᱚ ᱱᱚᱣᱟ ᱠᱟᱱᱟ, ᱡᱟᱦᱟᱸ ᱫᱚ ᱤᱥᱚᱨᱮ ᱞᱟᱹᱭ ᱠᱟᱜ, ᱤᱧ ᱪᱷᱟᱲᱟ ᱢᱤᱫᱴᱟᱝ ᱤᱥᱚᱨ, ᱢᱤᱫᱴᱟᱝ ᱥᱤᱥᱤᱨᱡᱟᱹᱣᱤᱡ ᱪᱷᱟᱲᱟ ᱟᱨ ᱟᱢᱨᱮᱱ ᱮᱴᱟᱜ ᱤᱥᱚᱨ ᱟᱨ ᱠᱚ ᱛᱟᱦᱮᱱᱟ᱾ ᱢᱟᱱᱮ ᱫᱚ ᱢᱤᱫᱴᱟᱝ ᱜᱮ ᱥᱤᱥᱤᱨᱡᱟᱹᱣᱤᱡ ᱠᱟᱱᱟᱭ, ᱟᱢᱟᱜ ᱥᱤᱥᱤᱨᱡᱟᱹᱣᱤᱡ ᱵᱟᱵᱟ ᱫᱚ ᱟᱢᱨᱮᱱ ᱫᱚ ᱵᱟᱠᱚ ᱦᱩᱭ ᱫᱟᱲᱮᱭᱟᱜᱼᱟ᱾ ᱟᱨ ᱱᱚᱣᱟᱭ ᱞᱟᱹᱭᱮᱫᱼᱟ ᱪᱮ, ᱟᱨ ᱚᱱᱟ ᱞᱟᱹᱜᱤᱫ ᱛᱮ ᱟᱢ ᱫᱚ ᱩᱨᱜᱟᱹᱱ ᱢᱩᱴᱷᱟᱹᱱ ᱥᱮ ᱡᱟᱦᱟᱱᱟᱜ ᱚᱱᱟ ᱵᱟᱢ ᱥᱮᱵᱟ ᱫᱟᱲᱮᱭᱟᱜᱼᱟ, ᱵᱟᱢ ᱰᱚᱵᱚᱜ ᱥᱮᱵᱟ ᱫᱟᱲᱮᱭᱟᱜᱼᱟ᱾ ᱪᱮᱫᱟᱜ ᱥᱮ ᱱᱚᱣᱟ ᱫᱷᱟᱹᱨᱛᱤ ᱨᱮ ᱥᱟᱱᱟᱢᱟᱜ ᱵᱚ ᱡᱟᱦᱟᱸ ᱵᱚ ᱧᱮᱞᱮᱫᱼᱟ, ᱥᱟᱱᱟᱢᱟᱜ ᱥᱤᱨᱡᱚᱱ ᱠᱟᱱᱟ᱾ ᱟᱨ ᱥᱤᱨᱡᱚᱱ ᱫᱚ ᱛᱤᱥ ᱨᱮᱦᱚᱸ ᱟᱢ ᱵᱟᱢ ᱰᱚᱵᱚᱜ ᱥᱮᱵᱟ ᱫᱟᱲᱮᱭᱟᱜᱼᱟ᱾ ᱪᱮᱫᱟᱜ ᱥᱮ ᱥᱤᱨᱡᱚᱱ ᱫᱚ ᱥᱤᱨᱡᱚᱱ ᱠᱟᱱᱟ, ᱢᱮᱱᱠᱷᱟᱱ ᱥᱤᱨᱡᱚᱱ ᱡᱟᱦᱟᱸᱭ ᱥᱤᱨᱡᱟᱹᱣ ᱟᱠᱟᱫᱼᱟᱭ ᱟᱨ ᱩᱱᱤ ᱮᱢ ᱰᱚᱵᱚᱜ ᱥᱮᱵᱟᱭᱟ᱾ ᱟᱨ ᱚᱱᱟ ᱵᱤᱨᱩᱫᱽ ᱨᱮ ᱡᱟᱦᱟᱸᱭ ᱠᱚ ᱪᱟᱞᱟᱜ ᱠᱟᱱ ᱠᱚᱫᱚ ᱵᱟᱭᱵᱮᱞᱮ ᱞᱟᱹᱭᱟ ᱚᱱᱟ ᱫᱚ ᱯᱟᱯ ᱠᱟᱱᱟ᱾ ᱵᱟᱭᱵᱮᱞ ᱱᱚᱣᱟᱭ ᱥᱚᱫᱚᱨᱟ ᱡᱮ ᱟᱞᱚᱢ ᱠᱷᱩᱱᱟ, ᱟᱢᱨᱮᱱ ᱟᱭᱳᱼᱵᱟᱵᱟ ᱫᱩᱞᱟᱹᱲ ᱠᱚᱢ, ᱟᱢᱨᱮᱱ ᱟᱲᱮᱯᱟᱥᱮ ᱠᱚᱣᱟᱜ ᱡᱟᱦᱟᱱ ᱫᱷᱚᱱ, ᱡᱟᱦᱟᱱ ᱥᱚᱢᱯᱚᱛᱤ ᱟᱞᱚᱢ ᱞᱟᱞᱚᱪᱚᱜᱼᱟ, ᱟᱞᱚᱢ ᱞᱟᱴᱟ ᱜᱷᱟᱴᱟ, ᱢᱟᱱᱮ ᱫᱚ ᱟᱞᱚᱢ ᱵᱮᱵᱷᱤᱪᱟᱨᱟ᱾ ᱛᱚ ᱱᱚᱝᱠᱟ ᱞᱮᱠᱟᱛᱮ ᱵᱟᱭᱵᱮᱞ ᱟᱭᱢᱟ ᱪᱮᱫ ᱪᱮᱫ ᱠᱚ ᱯᱟᱯ ᱠᱟᱱᱟ ᱥᱯᱚᱥᱴᱚ ᱵᱷᱟᱵᱮ ᱨᱮ ᱟᱭᱢᱟ ᱯᱩᱨᱟᱹ ᱰᱤᱴᱮᱞᱥ ᱞᱤᱥᱴ ᱢᱮᱱᱟᱜᱼᱟ, ᱡᱟᱦᱟᱸ ᱫᱚ ᱵᱟᱭᱵᱮᱞ ᱱᱚᱣᱟ ᱥᱯᱚᱥᱴᱟ ᱡᱮ ᱯᱟᱯ ᱫᱚ ᱪᱮᱫ ᱠᱟᱱᱟ᱾ ᱟᱨᱦᱚᱸ ᱵᱟᱭᱵᱮᱞ ᱱᱚᱣᱟᱭ ᱥᱚᱫᱚᱨᱟ, ᱡᱤᱞ ᱨᱮᱭᱟᱜ ᱠᱟᱹᱢᱤ ᱠᱚᱫᱚ ᱥᱚᱫᱚᱨ ᱜᱮᱭᱟ, ᱱᱚᱣᱟ ᱠᱚ ᱞᱚᱴ ᱜᱷᱩᱴᱤ, ᱵᱤᱱ ᱱᱟᱯᱟᱭ, ᱞᱩᱪᱮᱞᱟᱢᱚᱴ, ᱵᱚᱸᱜᱟ ᱥᱮᱣᱟ, ᱜᱩᱱᱤ, ᱵᱮᱱᱮᱵᱟᱹᱭᱨᱤ, ᱠᱷᱟᱹᱯᱟᱹᱨᱤᱭᱟᱹ, ᱢᱮᱫ ᱡᱩᱞᱩᱜ, ᱨᱟᱸᱜᱟᱣ, ᱛᱚᱨᱯᱷᱟ ᱛᱩᱨᱯᱷᱤ, ᱵᱷᱤᱱᱟᱹ ᱵᱷᱤᱱᱤ, ᱫᱚᱞᱟᱫᱚᱞᱤ, ᱦᱤᱥᱠᱟᱹ, ᱧᱩ ᱵᱩᱞᱩᱜ, ᱨᱤᱡ ᱨᱚᱝ, ᱟᱨ ᱱᱚᱝᱠᱟᱱᱟᱜ ᱠᱚ, ᱚᱱᱟ ᱨᱮᱭᱟᱜ ᱫᱚ ᱞᱟᱹᱭ ᱞᱟᱦᱟ ᱠᱟᱜ ᱯᱮ, ᱪᱮᱫ ᱞᱮᱠᱟᱱ ᱞᱟᱹᱭ ᱞᱟᱦᱟ ᱞᱮᱫ ᱵᱟᱝᱢᱟ ᱱᱚᱝᱠᱟᱱ ᱠᱚ ᱠᱟᱹᱢᱤ ᱠᱚ ᱫᱚ ᱤᱥᱚᱨᱟᱜ ᱨᱟᱡᱽ ᱵᱟᱝ ᱜᱮᱠᱚ ᱟᱹᱫᱤᱨ ᱡᱚᱢᱟ᱾ ᱱᱚᱰᱮ ᱢᱤᱫᱴᱟᱝ ᱠᱟᱛᱷᱟᱭ ᱥᱚᱫᱚᱨᱮᱜᱼᱟ ᱡᱮ ᱱᱚᱜᱼᱚ ᱱᱚᱝᱠᱟᱱ ᱯᱟᱯ ᱠᱚ ᱠᱟᱹᱢᱤᱭᱮᱫ ᱠᱟᱱ ᱦᱚᱲ ᱠᱚᱫᱚ ᱛᱤᱥ ᱨᱮᱦᱚᱸ ᱥᱤᱨᱡᱚᱱᱤᱭᱟᱹ ᱵᱟᱵᱟᱣᱟᱜ ᱨᱟᱡᱽ ᱨᱮᱫᱚ ᱵᱟᱠᱚ ᱫᱮᱨᱤ ᱫᱟᱲᱮᱭᱟᱜᱼᱟ᱾ ᱛᱚ ᱠᱮᱵᱚᱞ ᱯᱟᱯ ᱨᱮᱭᱟᱜ ᱯᱚᱨᱤᱪᱚᱭ ᱵᱟᱭᱵᱮᱞ ᱵᱟᱭ ᱮᱢᱟ, ᱯᱟᱯ ᱨᱮᱭᱟᱜ ᱟᱡᱟᱜ ᱵᱷᱚᱭᱚᱝᱠᱚᱨ ᱟᱡᱟᱜ ᱯᱚᱨᱤᱱᱟᱢ ᱦᱚᱸ ᱞᱟᱹᱭ ᱡᱮ ᱱᱚᱝᱠᱟᱱ ᱦᱚᱲ ᱠᱚ ᱡᱟᱦᱟᱸᱭ ᱠᱚ ᱱᱚᱝᱠᱟᱱᱟᱜ ᱡᱤᱵᱚᱱ ᱠᱚ ᱠᱷᱮᱢᱟᱣᱮᱫᱼᱟ, ᱛᱚ ᱩᱱᱠᱩ ᱦᱚᱸ ᱩᱱᱠᱩᱣᱟᱜ ᱡᱟᱭᱜᱟ ᱫᱚ ᱚᱠᱟᱨᱮ ᱦᱩᱭᱩᱜᱼᱟ ᱢᱮᱱᱛᱮ ᱞᱟᱹᱭ᱾ ᱵᱟᱭᱵᱮᱞ ᱱᱚᱣᱟ ᱦᱚᱸᱭ ᱥᱚᱫᱚᱨᱟ, ᱠᱟᱹᱭ ᱨᱮᱭᱟᱜ ᱠᱩᱲᱟᱹᱭ ᱫᱚ ᱢᱚᱨᱚᱱ ᱠᱟᱱᱟ, ᱡᱟᱦᱟᱸ ᱫᱚ ᱡᱟᱭᱡᱩᱜᱽ ᱢᱚᱨᱚᱱ ᱠᱟᱱᱟ᱾ ᱢᱮᱱᱠᱷᱟᱱ ᱛᱮᱦᱮᱧ ᱡᱤᱥᱩ ᱢᱟᱹᱥᱤ ᱥᱟᱶᱛᱮ ᱟᱵᱚ ᱠᱚ ᱛᱮᱦᱮᱧ ᱡᱟᱭᱡᱩᱜᱽ ᱡᱤᱭᱚᱱ ᱵᱚ ᱧᱟᱢ ᱫᱟᱲᱮᱭᱟᱜᱼᱟ᱾ ᱢᱤᱫᱴᱮᱱ ᱜᱮ ᱤᱥᱚᱨᱟᱜ ᱫᱟᱭᱟ ᱫᱟᱱ ᱱᱚᱣᱟ ᱠᱟᱱᱟ ᱡᱮ ᱡᱤᱥᱩ ᱢᱟᱹᱥᱤ ᱥᱟᱶᱛᱮ ᱟᱵᱚ ᱡᱟᱭᱡᱩᱜᱽ ᱡᱤᱭᱚᱱ ᱵᱚ ᱧᱟᱢ ᱫᱟᱲᱮᱭᱟᱜᱼᱟ᱾ ᱵᱟᱭᱵᱮᱞ ᱠᱮᱵᱚᱞ ᱠᱟᱹᱭ ᱨᱮᱭᱟᱜ ᱯᱚᱨᱤᱪᱚᱭ ᱵᱟᱭ ᱮᱢᱚᱜ ᱠᱟᱱᱟ, ᱚᱱᱟ ᱥᱟᱶᱛᱮ ᱯᱚᱨᱤᱱᱟᱢ ᱮ ᱞᱟᱹᱭᱮᱫ ᱠᱟᱱᱟ᱾ ᱟᱨ ᱡᱚᱛᱚ ᱠᱷᱚᱱᱟᱜ ᱢᱩᱲ ᱠᱟᱛᱷᱟ ᱱᱚᱣᱟ ᱡᱮ ᱱᱚᱣᱟ ᱥᱟᱱᱟᱢ ᱠᱟᱹᱭ, ᱥᱟᱱᱟᱢ ᱢᱟᱱᱣᱟ ᱛᱤᱥ ᱨᱮᱦᱚᱸ ᱡᱮ ᱱᱚᱣᱟ ᱠᱚᱨᱮ ᱠᱷᱚᱱᱟᱜ, ᱱᱚᱣᱟ ᱯᱟᱯ ᱠᱷᱚᱱᱟᱜ ᱛᱤᱥ ᱨᱮᱦᱚᱸ ᱵᱟᱭ ᱵᱟᱧᱪᱟᱣ ᱫᱟᱲᱮ ᱠᱮᱭᱟ, ᱟᱡ ᱱᱤᱡᱮᱛᱮ ᱵᱟᱭ ᱵᱟᱧᱪᱟᱣ ᱫᱟᱲᱮ ᱠᱮᱭᱟ᱾ ᱚᱱᱟᱛᱮ ᱡᱤᱥᱩ ᱢᱟᱹᱥᱤ ᱠᱷᱩᱫ ᱦᱮᱡ ᱠᱟᱛᱮ ᱵᱟᱭᱵᱮᱞ ᱱᱚᱣᱟᱭ ᱥᱚᱫᱚᱨᱟ ᱡᱮ ᱟᱵᱚᱣᱟᱜ ᱠᱟᱹᱭ ᱜᱷᱟᱹᱴ ᱥᱟᱱᱟᱢ ᱠᱚ ᱜᱚᱜ ᱤᱫᱤ ᱞᱟᱹᱜᱤᱫ ᱡᱤᱥᱩ ᱢᱟᱹᱥᱤ ᱦᱮᱡ ᱮᱱᱟ᱾ ᱟᱨ ᱟᱵᱚᱣᱟᱜ ᱥᱟᱱᱟᱢ ᱠᱟᱹᱭ ᱜᱷᱟᱹᱴ ᱤᱠᱟᱹ ᱞᱟᱹᱜᱤᱫ ᱛᱮ ᱢᱟᱭᱟᱢᱮ ᱡᱚᱨᱚ ᱠᱮᱜᱼᱟ᱾ ᱟᱨ ᱚᱱᱟ ᱢᱟᱭᱟᱢ ᱦᱚᱛᱮ ᱛᱮ ᱟᱵᱚ ᱤᱠᱟᱹ ᱵᱚ ᱧᱟᱢᱟ᱾ ᱢᱤᱫ ᱫᱷᱟᱣ ᱛᱮ, ᱢᱤᱫ ᱡᱮᱠᱷᱟ ᱛᱮ ᱚᱱᱟ ᱥᱚᱱᱚᱛ ᱢᱟᱭᱟᱢ ᱦᱚᱛᱮ ᱛᱮ, ᱡᱤᱥᱩ ᱢᱟᱹᱥᱤᱭᱟᱜ ᱦᱚᱛᱮ ᱛᱮ ᱟᱨ ᱟᱵᱚ ᱡᱟᱭᱡᱩᱜᱽ ᱞᱟᱹᱜᱤᱫ ᱛᱮ ᱠᱟᱹᱭ ᱤᱠᱟᱹ ᱵᱚ ᱧᱟᱢᱟ᱾ ᱟᱨ ᱡᱚᱛᱚ ᱠᱷᱚᱱᱟᱜ ᱢᱟᱨᱟᱝ ᱵᱤᱥᱚᱭ ᱡᱮ ᱥᱤᱨᱡᱚᱱᱤᱭᱟᱹ ᱵᱟᱵᱟ ᱴᱷᱮᱱ ᱟᱵᱚ ᱠᱚ ᱪᱟᱞᱟᱣ ᱞᱟᱹᱜᱤᱫ ᱛᱮ, ᱟᱡ ᱴᱷᱮᱱ ᱥᱮᱴᱮᱨᱚᱜ ᱞᱟᱹᱜᱤᱫ ᱛᱮ, ᱟᱡ ᱥᱟᱞᱟᱜ ᱛᱮ ᱥᱟᱹᱜᱟᱹᱭ ᱡᱚᱲᱟᱣ ᱞᱟᱹᱜᱤᱫ, ᱡᱟᱦᱟᱸ ᱡᱚᱲᱟᱣ ᱨᱟᱹᱯᱩᱫ ᱞᱮᱱᱟ, ᱡᱟᱦᱟᱸ ᱡᱚᱯᱲᱟᱣ ᱨᱟᱹᱯᱩᱫ ᱞᱮᱱᱟ, ᱡᱟᱦᱟᱸ ᱥᱚᱦᱚᱵᱷᱟᱜᱤᱛᱟ ᱨᱟᱹᱯᱩᱫ ᱞᱮᱱᱟ, ᱟᱨ ᱡᱚᱯᱲᱟᱣ ᱞᱟᱹᱜᱤᱫ ᱛᱮ ᱟᱨ ᱡᱤᱥᱩ ᱢᱟᱹᱥᱤ ᱦᱚᱨ ᱰᱟᱦᱟᱨ ᱮ ᱥᱟᱯᱷᱟ ᱠᱮᱜᱼᱟ᱾ ᱟᱨ ᱱᱚᱣᱟ ᱛᱮᱦᱮᱧ, ᱱᱚᱣᱟ ᱵᱮᱥ, ᱱᱚᱣᱟ ᱵᱤᱥᱮᱥ ᱛᱮᱦᱮᱧ ᱢᱟᱹᱥᱤ ᱠᱚ ᱱᱚᱣᱟ ᱥᱟᱹᱨᱤᱭᱟᱜ ᱠᱚ ᱵᱟᱲᱟᱭ ᱟᱠᱟᱫ ᱠᱷᱟᱹᱛᱤᱨ ᱛᱮ ᱛᱮᱦᱮᱧ ᱵᱤᱥᱮᱥ ᱱᱚᱣᱟ ᱟᱥᱛᱷᱟ ᱱᱚᱣᱟ ᱢᱮᱱᱟᱜᱼᱟ ᱡᱮ ᱱᱚᱣᱟ ᱥᱟᱹᱨᱤᱭᱟᱜ ᱨᱮ ᱢᱮᱱᱟᱜᱼᱟ᱾ ᱡᱮ ᱡᱤᱥᱩ ᱢᱟᱹᱥᱤ ᱢᱤᱫᱴᱮᱱ ᱳᱭᱛᱤᱦᱟᱥᱤᱠ ᱵᱮᱠᱛᱤ ᱠᱟᱱᱟ, ᱵᱚᱱ ᱵᱟᱲᱟᱭ ᱜᱮᱭᱟ᱾ ᱚᱱᱟ ᱥᱟᱶᱛᱮ ᱨᱤᱡᱚᱱ ᱦᱚᱸᱵᱚᱱ ᱧᱮᱞ ᱪᱮᱫ ᱠᱷᱟᱹᱛᱤᱨ ᱛᱮ ᱡᱤᱥᱩ ᱢᱟᱹᱥᱤ ᱱᱚᱣᱟ ᱠᱚ ᱪᱮᱫ ᱠᱮᱫᱟ᱾ ᱢᱤᱫᱴᱮᱱ ᱵᱤᱥᱚᱭ ᱡᱟᱦᱟᱸ ᱫᱚ ᱡᱤᱥᱩ ᱢᱟᱹᱥᱤ ᱟᱵᱚ ᱤᱛᱤᱦᱟᱥ ᱨᱮᱵᱚᱱ ᱧᱮᱞᱟ ᱡᱮ ᱩᱱᱤ ᱫᱚ ᱡᱤᱛ ᱵᱮᱨᱮᱫ, ᱯᱮ ᱢᱟᱦᱟ ᱦᱤᱞᱳᱜ ᱡᱤᱛ ᱵᱮᱨᱮᱫ ᱮᱱᱟ᱾ ᱡᱤᱛ ᱵᱮᱨᱮᱫ ᱮᱱᱟ, ᱱᱚᱣᱟ ᱜᱮ ᱟᱥᱚᱞ ᱩᱫᱽᱫᱮᱥᱥᱚ ᱠᱟᱱ ᱛᱟᱭᱟ, ᱡᱮᱢᱚᱱ ᱟᱵᱚ ᱠᱚ ᱢᱤᱫ ᱫᱤᱱ ᱦᱤᱞᱳᱜ ᱡᱤᱛ ᱵᱮᱨᱮᱫ ᱠᱟᱛᱮ ᱟᱨ ᱥᱟᱱᱟᱢ ᱠᱚ ᱥᱤᱨᱡᱚᱱᱤᱭᱟᱹ ᱵᱟᱵᱟ ᱛᱩᱞᱩᱡ ᱟᱵᱚ ᱢᱤᱫ ᱠᱚ, ᱟᱵᱚ ᱡᱟᱭᱡᱩᱜᱽ ᱵᱟᱵᱚ ᱡᱟᱹᱯᱤᱫᱟ ᱥᱮ ᱡᱟᱭᱡᱩᱜᱽ ᱵᱟᱵᱚ ᱱᱟᱥᱟᱜᱼᱟ᱾ ᱢᱤᱫᱴᱮᱱ ᱩᱫᱽᱫᱮᱥᱥᱚ ᱢᱮᱱᱟᱜᱼᱟ ᱢᱟᱱᱣᱟ, ᱩᱱᱤ ᱫᱚ ᱡᱟᱭᱡᱩᱜᱽ ᱞᱟᱹᱜᱤᱫ ᱛᱮ ᱵᱮᱱᱟᱣ ᱟᱠᱟᱫᱟᱭ᱾ ᱟᱵᱚ ᱵᱟᱲᱟᱭ ᱜᱮᱭᱟ ᱡᱟᱦᱟᱸ ᱫᱚ ᱟᱵᱚᱣᱟᱜ ᱢᱤᱫᱴᱮᱱ ᱟᱛᱢᱟ, ᱡᱟᱦᱟᱸ ᱫᱚ ᱥᱤᱨᱡᱚᱱᱤᱭᱟᱹ ᱵᱟᱵᱟ ᱚᱱᱟᱭ ᱮᱢ ᱠᱟᱛᱮ ᱟᱵᱚ ᱠᱚ ᱥᱤᱨᱡᱟᱹᱣ ᱟᱠᱟᱫ ᱵᱚᱱ ᱠᱟᱱᱟ ᱠᱚ, ᱚᱱᱟ ᱛᱤᱥ ᱨᱮᱦᱚᱸ ᱵᱟᱭ ᱜᱩᱡᱩᱜ, ᱚᱱᱟ ᱛᱤᱥ ᱨᱮᱦᱚᱸ ᱵᱟᱭ ᱪᱟᱵᱟᱜ᱾ ᱢᱮᱱᱠᱷᱟᱱ ᱚᱱᱟ ᱦᱚᱛᱮ ᱛᱮ ᱛᱮᱦᱮᱧ ᱵᱚ ᱵᱟᱲᱟᱭ ᱫᱟᱲᱮᱭᱟᱜ ᱠᱟᱱᱟ ᱟᱵᱚᱣᱟᱜ ᱢᱟᱨᱮ ᱩᱫᱽᱫᱷᱟᱨ ᱦᱩᱭᱩᱜ ᱠᱟᱱᱟ ᱡᱤᱥᱩ ᱢᱟᱹᱥᱤ ᱦᱚᱛᱮ ᱛᱮ᱾ ᱟᱨ ᱡᱚᱛᱚ ᱠᱷᱚᱱᱟᱜ ᱵᱷᱚᱭᱚᱝᱠᱚᱨ ᱵᱤᱥᱚᱭ ᱱᱚᱣᱟ ᱠᱟᱱᱟ ᱡᱮ ᱡᱟᱦᱟᱸᱭ ᱛᱮᱦᱮᱧ ᱠᱚ ᱡᱤᱥᱩ ᱢᱟᱹᱥᱤ ᱟᱡᱟᱜ ᱟᱥᱚᱞ ᱩᱫᱽᱫᱮᱥ, ᱟᱥᱚᱞ ᱠᱟᱹᱢᱤ ᱨᱮ ᱵᱟᱠᱚ ᱯᱟᱹᱛᱭᱟᱹᱜ ᱠᱟᱱ ᱛᱟᱦᱮᱸ, ᱵᱟᱭᱵᱮᱞ ᱱᱚᱣᱟ ᱦᱚᱸ ᱥᱚᱫᱚᱨ ᱡᱮ ᱩᱱᱠᱩ ᱟᱹᱰᱤ ᱢᱟᱨᱟᱝ ᱵᱷᱚᱭᱚᱝᱠᱚᱨ ᱯᱚᱨᱤᱬᱟᱢ ᱥᱮ ᱵᱷᱚᱭᱚᱝᱠᱚᱨ ᱟᱠᱚᱣᱟᱜ ᱡᱟᱭᱜᱟ ᱨᱮᱠᱚ ᱟᱠᱚ ᱠᱚ ᱪᱟᱞᱟᱜᱼᱟ, ᱡᱟᱦᱟᱸ ᱫᱚ ᱵᱟᱭᱵᱮᱞᱮ ᱞᱟᱹᱭᱟ ᱡᱮ ᱡᱟᱭᱡᱩᱜᱽ ᱥᱮᱸᱜᱮᱞ ᱫᱚᱨᱭᱟ, ᱡᱟᱦᱟᱸ ᱫᱚ ᱱᱚᱨᱚᱠ ᱨᱮ, ᱡᱟᱦᱟᱸ ᱫᱚ ᱤᱥᱚᱨᱟᱜ ᱮᱫᱨᱮ, ᱡᱟᱭᱡᱩᱜᱽ ᱮᱫᱨᱮ, ᱡᱟᱦᱟᱸ ᱫᱚ ᱱᱚᱨᱚᱠ ᱨᱮ ᱤᱥᱚᱨ ᱩᱱᱠᱩ ᱢᱟᱱᱣᱟ ᱠᱚ ᱞᱟᱹᱜᱤᱫ ᱮ ᱫᱚᱦᱚ ᱟᱠᱟᱫ, ᱡᱟᱦᱟᱸᱭ ᱠᱚ ᱟᱨ ᱩᱱᱤ ᱥᱟᱹᱨᱤ ᱥᱤᱥᱤᱨᱡᱟᱹᱣᱤᱡ ᱵᱟᱵᱟ, ᱥᱟᱹᱨᱤ ᱡᱤᱣᱤᱫ ᱤᱥᱚᱨ ᱵᱟᱠᱚ ᱟᱯᱱᱟᱨᱮᱭᱟ, ᱟᱨ ᱩᱱᱠᱩ ᱞᱟᱹᱜᱤᱫ ᱛᱮ ᱚᱸᱰᱮ ᱢᱮᱱᱟᱜᱼᱟ᱾ ᱟᱨ ᱚᱱᱟ ᱥᱟᱞᱟᱜ ᱛᱮ ᱵᱟᱭᱵᱮᱞ ᱱᱚᱣᱟᱭ ᱥᱚᱫᱚᱨᱟ ᱡᱮ ᱡᱟᱦᱟᱸᱭ ᱠᱚ ᱤᱥᱚᱨ ᱛᱩᱞᱩᱡ ᱛᱮᱠᱚ ᱵᱤᱨᱳᱫᱷ ᱞᱟᱜ ᱥᱮ ᱠᱚ ᱟᱡᱟᱜ ᱵᱤᱫᱽᱫᱨᱳᱦᱚ, ᱟᱡ ᱵᱤᱨᱳᱫᱷ ᱛᱮᱠᱚ ᱵᱤᱫᱽᱫᱨᱳᱦᱚ ᱞᱟᱜ, ᱩᱱᱠᱩ ᱠᱚᱣᱟᱜ ᱡᱟᱭᱜᱟ ᱱᱚᱨᱚᱠ ᱠᱟᱱᱟ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱯᱟᱯ ᱨᱮᱭᱟᱜ ᱵᱟᱵᱚᱫ ᱛᱮ ᱥᱮ ᱯᱟᱯ ᱨᱮᱭᱟᱜ ᱯᱚᱨᱤᱬᱟᱢ ᱵᱟᱵᱚᱫ ᱛᱮ ᱟᱹᱰᱤ ᱥᱚᱨᱴ ᱛᱮ, ᱡᱟᱦᱟᱸ ᱫᱚ ᱡᱟᱥᱴ ᱡᱚᱴᱮᱫ ᱠᱟᱛᱮ ᱱᱚᱣᱟ ᱥᱟᱱᱟᱢ ᱠᱚ ᱟᱯᱮ ᱠᱚᱧ ᱞᱟᱹᱭᱟᱫ ᱠᱚᱣᱟ᱾ ᱢᱮᱱᱠᱷᱟᱱ ᱵᱤᱥᱚᱭ ᱫᱚ ᱱᱚᱣᱟ ᱠᱟᱱᱟ ᱡᱮ ᱛᱮᱦᱮᱧ ᱡᱩᱫᱤ ᱟᱵᱚ ᱠᱚ ᱵᱟᱲᱟᱭ ᱥᱟᱱᱟ ᱵᱚᱣᱟ, ᱛᱟᱦᱞᱮ ᱵᱟᱭᱵᱮᱞ, ᱡᱟᱦᱟᱸ ᱫᱚ ᱥᱚᱱᱚᱛ ᱯᱩᱛᱷᱤ, ᱟᱨ ᱚᱸᱰᱮ ᱟᱵᱚ ᱵᱚ ᱱᱚᱣᱟ ᱠᱚ ᱰᱤᱴᱮᱞ ᱠᱟᱛᱷᱟ ᱠᱚ ᱟᱵᱚ ᱵᱚ ᱧᱟᱢ ᱫᱟᱲᱮᱭᱟᱜᱼᱟ᱾ ᱢᱟᱱᱣᱟᱣᱟᱜ ᱤᱛᱤᱦᱟᱥ ᱨᱮᱭᱟᱜ ᱥᱚᱢᱯᱩᱨᱱᱚ ᱤᱛᱤᱦᱟᱥ, ᱡᱟᱦᱟᱸᱭ ᱫᱚ ᱡᱟᱦᱟᱸ ᱞᱮᱠᱟᱛᱮ ᱢᱟᱱᱣᱟ ᱟᱡ ᱥᱤᱨᱡᱚᱱᱤᱭᱟᱹ ᱵᱟᱵᱟ ᱟᱡᱟᱜ ᱩᱫᱽᱫᱮᱥᱥᱚ ᱪᱮᱫ ᱞᱮᱠᱟᱛᱮ ᱩᱱᱤᱭᱮ ᱦᱤᱲᱤᱧ ᱠᱮᱜᱼᱟᱭ ᱥᱮ ᱩᱫᱽᱫᱮᱥᱥᱚ ᱠᱷᱚᱱᱟᱜ ᱥᱟᱦᱟ ᱥᱟᱺᱜᱤᱧ ᱟᱠᱟᱱᱟᱭ ᱥᱮ ᱯᱚᱛᱚᱱ ᱮᱱᱟᱭ, ᱚᱱᱟ ᱯᱚᱨᱮᱛᱮ ᱢᱟᱱᱣᱟ ᱤᱛᱤᱦᱟᱥ ᱨᱮ ᱪᱮᱫ ᱪᱮᱫ ᱜᱷᱚᱴᱚᱱᱟ ᱠᱚ ᱦᱩᱭ ᱟᱠᱟᱱᱟ, ᱚᱱᱟ ᱥᱟᱶᱛᱮ ᱵᱚᱱ ᱧᱮᱞᱮᱜᱼᱟ ᱡᱮ ᱢᱟᱱᱣᱟ ᱠᱚ ᱵᱟᱧᱪᱟᱣ ᱞᱟᱹᱜᱤᱫ ᱢᱤᱫᱴᱮᱱ ᱵᱟᱵᱟᱧᱪᱤ ᱥᱮ ᱩᱫᱽᱫᱷᱟᱨᱠᱚᱨᱛᱟᱣᱟᱜ ᱟᱜᱚᱢᱚᱱ ᱦᱩᱭᱮᱱᱟ᱾ ᱟᱨ ᱚᱱᱟ ᱟᱜᱚᱢᱚᱱ ᱯᱚᱨᱮ ᱛᱮᱵᱚᱱ ᱧᱮᱞᱮᱜᱼᱟ ᱡᱮ, ᱟᱨ ᱚᱱᱟ ᱟᱜᱚᱢᱚᱱ ᱡᱟᱦᱟᱸ ᱫᱚ ᱡᱤᱥᱩ ᱢᱟᱹᱥᱤ ᱠᱷᱩᱫ ᱮ ᱞᱟᱹᱭ ᱠᱮᱜᱼᱟ, "ᱤᱧ ᱜᱮ ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱛᱮᱫ, ᱤᱧ ᱵᱮᱜᱚᱨ ᱚᱦᱚᱜᱮ ᱟᱯᱮ ᱫᱚ ᱵᱟᱵᱟ ᱴᱷᱮᱱ ᱯᱮ ᱥᱮᱴᱮᱨ ᱫᱟᱲᱮᱭᱟᱜᱼᱟ᱾" ᱛᱮᱦᱮᱧ ᱡᱟᱦᱟᱸᱭ ᱵᱟᱵᱟ ᱵᱚ ᱞᱟᱹᱭᱮᱜᱼᱟ, ᱡᱟᱦᱟᱸᱭ ᱥᱮᱨᱢᱟ ᱵᱚ ᱞᱟᱹᱭᱮᱜᱼᱟ, ᱡᱟᱦᱟᱸᱭ ᱥᱟᱹᱨᱤ ᱥᱤᱨᱡᱚᱱᱤᱭᱟᱹ ᱵᱟᱵᱟ ᱴᱷᱮᱱ ᱥᱮᱴᱮᱨᱚᱜ ᱨᱮᱭᱟᱜ ᱢᱟᱫᱽᱫᱷᱚᱢ ᱫᱚ ᱠᱮᱵᱚᱞ ᱡᱤᱥᱩ ᱢᱟᱹᱥᱤ᱾ ᱵᱟᱭᱵᱮᱞ ᱱᱚᱣᱟᱭ ᱥᱚᱫᱚᱨ᱾ ᱛᱚᱧ ᱟᱥᱚᱜᱼᱟ ᱛᱮᱦᱮᱧᱟᱜ ᱱᱚᱣᱟ ᱵᱷᱤᱰᱤᱭᱳ ᱨᱮ ᱠᱤᱪᱷᱩ ᱡᱟᱱᱠᱟᱨᱤ ᱥᱮ ᱠᱤᱪᱷᱩ ᱤᱱᱯᱷᱚᱨᱢᱮᱥᱚᱱ ᱟᱵᱚ ᱵᱚᱱ ᱧᱟᱢ ᱟᱠᱟᱫ᱾ ᱡᱟᱦᱟᱸᱭ ᱠᱚ ᱱᱚᱣᱟ ᱵᱚ ᱨᱚᱲ ᱡᱮ ᱫᱷᱚᱨᱚᱢ ᱯᱚᱨᱤᱵᱚᱨᱛᱚᱱ ᱫᱚ ᱢᱤᱫᱴᱮᱱ ᱯᱟᱯ ᱠᱟᱱᱟ, ᱛᱮᱦᱮᱧ ᱢᱮᱱᱠᱷᱟᱱ ᱤᱧᱟᱹᱜ ᱫᱨᱤᱥᱴᱤᱠᱳᱬ ᱛᱮ ᱱᱚᱣᱟᱧ ᱥᱚᱫᱚᱨᱟ ᱡᱮ ᱛᱮᱦᱮᱧ ᱡᱟᱦᱟᱸᱭ ᱠᱚ ᱛᱮᱦᱮᱧ ᱫᱷᱚᱨᱚᱢ ᱠᱚ ᱯᱚᱨᱤᱵᱚᱨᱛᱚᱱ ᱟᱠᱟᱫ, ᱢᱟᱱᱮ ᱫᱚ ᱱᱚᱣᱟ ᱨᱮᱭᱟᱜ ᱚᱨᱛᱷᱚ ᱵᱟᱝ ᱠᱟᱱᱟ ᱡᱮ ᱩᱱᱠᱩ ᱢᱤᱫᱴᱮᱱ ᱟᱞᱟᱜᱽ ᱫᱷᱚᱨᱚᱢ ᱠᱚ ᱮᱰᱚᱯᱴ ᱟᱠᱟᱫᱼᱟ᱾ ᱵᱟᱭᱵᱮᱞ ᱱᱚᱣᱟ ᱵᱟᱭ ᱢᱮᱱᱟ᱾ ᱵᱟᱭᱵᱮᱞ ᱛᱮᱦᱮᱧ ᱱᱚᱣᱟᱭ ᱥᱚᱫᱚᱨᱟ ᱡᱮ ᱩᱱᱠᱩ ᱫᱚ ᱥᱟᱹᱨᱤ ᱦᱚᱨ ᱛᱮᱠᱚ ᱦᱮᱡ ᱟᱠᱟᱱᱟ, ᱥᱟᱹᱨᱤᱭᱟᱜ ᱠᱚ ᱟᱯᱱᱟᱨ ᱟᱠᱟᱫ, ᱡᱤᱣᱤᱫ ᱤᱥᱥᱚᱨ ᱠᱚ ᱟᱯᱱᱟᱨ ᱟᱠᱟᱫᱮᱭᱟ᱾ ᱛᱮᱦᱮᱧ ᱵᱟᱹᱲᱤᱡ ᱰᱟᱦᱟᱨ ᱠᱷᱚᱱᱟᱜ ᱱᱟᱯᱟᱭ ᱰᱟᱦᱟᱨ ᱛᱮᱠᱚ ᱦᱮᱡ ᱟᱠᱟᱱᱟ᱾ ᱛᱮᱦᱮᱧ ᱧᱩᱛᱟᱹᱛ ᱰᱟᱦᱟᱨ ᱠᱷᱚᱱᱟᱜ ᱢᱟᱨᱥᱟᱞ ᱰᱟᱦᱟᱨ ᱛᱮᱠᱚ ᱦᱮᱡ ᱟᱠᱟᱱᱟ᱾ ᱛᱮᱦᱮᱧ ᱵᱟᱭᱵᱮᱞ ᱱᱚᱣᱟᱭ ᱥᱚᱫᱚᱨᱟ, ᱡᱟᱦᱟᱸᱭ ᱠᱚ ᱛᱮᱦᱮᱧ ᱡᱤᱥᱩ ᱢᱟᱹᱥᱤ ᱠᱚ ᱟᱯᱱᱟᱨ ᱟᱠᱟᱫᱟ, ᱚᱱᱟᱛᱮ ᱡᱤᱥᱩ ᱢᱟᱹᱥᱤ ᱞᱟᱹᱭᱟ, "ᱤᱧ ᱜᱮ ᱫᱷᱟᱹᱨᱛᱤ ᱨᱮᱱ ᱢᱟᱨᱥᱟᱞ ᱠᱟᱹᱱᱟᱹᱧ, ᱡᱟᱦᱟᱸᱭ ᱤᱧ ᱛᱟᱭᱚᱢ ᱨᱮ ᱛᱟᱲᱟᱢᱟᱭ, ᱟᱨ ᱩᱱᱤ ᱫᱚ ᱛᱤᱥ ᱨᱮᱦᱚᱸ ᱧᱩᱛᱟᱹᱛ ᱨᱮ ᱵᱟᱭ ᱛᱟᱲᱟᱢᱟ, ᱢᱮᱱᱠᱷᱟᱱ ᱡᱤᱭᱚᱱ ᱨᱮᱭᱟᱜ ᱢᱟᱨᱥᱟᱞᱮ ᱧᱮᱞ ᱧᱟᱢᱟ, ᱟᱨ ᱛᱤᱥ ᱨᱮᱦᱚᱸ ᱩᱱᱤ ᱫᱚ ᱧᱩᱛᱟᱹᱛ ᱨᱮ ᱵᱟᱭ ᱛᱟᱲᱟᱢᱟ᱾" ᱢᱟᱱᱮ ᱫᱚ ᱛᱮᱦᱮᱧ ᱟᱡ ᱟᱸᱫᱷᱟ ᱞᱮᱠᱟ ᱫᱚ ᱵᱟᱭ ᱛᱟᱲᱟᱢᱟ, ᱥᱟᱱᱟᱢᱟᱜ ᱡᱤᱱᱤᱥ ᱩᱱᱤ ᱫᱚ ᱥᱟᱯᱷᱟ ᱥᱟᱯᱷᱟᱭ ᱧᱮᱞ ᱫᱟᱲᱮᱭᱟᱜᱼᱟ᱾ ᱢᱮᱱᱠᱷᱟᱱ ᱡᱟᱦᱟᱸᱭ ᱠᱚ ᱛᱮᱦᱮᱧ ᱟᱸᱫᱷᱟ ᱞᱮᱠᱟ ᱵᱚ ᱨᱚᱲ ᱡᱮ ᱫᱷᱚᱨᱚᱢ ᱯᱚᱨᱤᱵᱚᱨᱛᱚᱱ ᱫᱚ ᱯᱟᱯ ᱠᱟᱱᱟ, ᱢᱮᱱᱠᱷᱟᱱ ᱛᱮᱦᱮᱧ ᱱᱚᱝᱠᱟᱱ ᱡᱟᱭᱜᱟ ᱨᱮᱠᱚ ᱥᱮᱴᱮᱨᱚᱜ ᱠᱟᱱᱟ ᱡᱟᱦᱟᱸ ᱨᱮ ᱡᱩᱫᱤ ᱟᱠᱚ ᱢᱟᱨᱥᱟᱞ ᱠᱚ ᱧᱟᱢ ᱥᱮ ᱥᱟᱹᱨᱤ ᱦᱚᱨ ᱰᱟᱦᱟᱨ ᱠᱚ ᱧᱟᱢ, ᱡᱟᱦᱟᱸ ᱫᱚ ᱡᱤᱵᱚᱱ ᱢᱤᱫᱴᱟᱝ ᱟᱠᱚᱣᱟᱜ ᱵᱮᱛᱤᱛ ᱞᱟᱹᱜᱤᱫ ᱥᱮ ᱢᱤᱫᱴᱟᱝ ᱡᱤᱵᱚᱱ ᱨᱮᱭᱟᱜ ᱩᱫᱽᱫᱮᱥᱥᱚ, ᱥᱟᱹᱨᱤ ᱩᱫᱽᱫᱮᱥᱥᱚ ᱠᱚ ᱧᱟᱢᱮᱜᱼᱟ, ᱛᱟᱦᱞᱮ ᱚᱱᱟ ᱚᱠᱟ ᱞᱮᱠᱟ ᱵᱟᱹᱲᱤᱡ ᱦᱩᱭ ᱫᱟᱲᱮᱭᱟᱜᱼᱟ? ᱛᱮᱦᱮᱧ ᱟᱭᱢᱟ ᱦᱚᱲ ᱱᱚᱣᱟ ᱵᱟᱵᱚ ᱵᱟᱰᱟᱭᱟ ᱡᱮ ᱵᱟᱭᱵᱮᱞ ᱨᱮ ᱪᱮᱫ ᱚᱞ ᱟᱠᱟᱱᱟ, ᱵᱟᱭᱵᱮᱞ ᱪᱮᱫ ᱮ ᱥᱚᱫᱚᱨᱟ, ᱱᱚᱣᱟ ᱵᱟᱵᱚ ᱵᱟᱰᱟᱭ ᱠᱟᱱᱟ᱾ ᱢᱮᱱᱠᱷᱟᱱ ᱟᱸᱫᱷᱟ ᱞᱮᱠᱟᱜᱮ ᱢᱤᱫᱴᱟᱝ ᱡᱤᱱᱤᱥ ᱨᱮ ᱟᱵᱚ ᱟᱠᱷᱮᱯ ᱫᱟᱲᱮᱭᱟᱜᱼᱟ ᱵᱚ, ᱱᱚᱣᱟ ᱫᱚ ᱵᱟᱹᱲᱤᱡ ᱜᱮᱭᱟ, ᱱᱚᱣᱟ ᱫᱚ ᱵᱟᱹᱲᱤᱡ ᱜᱮᱭᱟ, ᱢᱮᱱᱠᱷᱟᱱ ᱛᱤᱥ ᱦᱚᱸ ᱟᱵᱚ ᱠᱚ ᱚᱱᱟ ᱨᱮᱭᱟᱜ ᱤᱫᱤ ᱠᱟᱛᱮ ᱵᱚ ᱨᱤᱥᱟᱨᱪ ᱵᱟᱵᱚ ᱨᱤᱥᱟᱨᱪᱟ, ᱡᱟᱱᱠᱟᱨᱤ ᱵᱟᱵᱚ ᱦᱟᱛᱟᱣᱟ᱾ ᱢᱮᱱᱠᱷᱟᱱ ᱟᱵᱚ ᱱᱚᱣᱟ ᱫᱚ ᱵᱟᱨ ᱵᱟᱨ ᱱᱚᱣᱟ ᱵᱚ ᱨᱚᱲᱟ ᱡᱮ ᱡᱟᱦᱟᱸ ᱨᱮᱢ ᱡᱟᱱᱟᱢ ᱟᱠᱟᱱᱟ ᱚᱱᱟ ᱜᱮ ᱴᱷᱤᱠ ᱜᱮᱭᱟ᱾ ᱤᱧ ᱱᱚᱣᱟ ᱵᱟᱹᱧ ᱞᱟᱹᱭᱮᱜᱼᱟ ᱡᱮ ᱡᱟᱦᱟᱸ ᱨᱮ ᱡᱟᱱᱟᱢ ᱟᱠᱟᱱᱟ ᱚᱱᱟ ᱛᱟᱦᱮᱸ ᱨᱮ ᱵᱷᱩᱞ ᱟᱢ᱾ ᱢᱮᱱᱠᱷᱟᱱ ᱠᱚᱢ ᱥᱮ ᱠᱚᱢ ᱛᱮᱦᱮᱧ ᱢᱟᱱᱣᱟ ᱞᱟᱹᱜᱤᱫ ᱯᱷᱨᱤᱰᱚᱢ ᱢᱮᱱᱟᱜᱼᱟ, ᱵᱟᱲᱟᱭ ᱞᱟᱹᱜᱤᱫ ᱛᱮ ᱯᱷᱨᱤᱰᱚᱢ ᱢᱮᱱᱟᱜᱼᱟ᱾ ᱢᱮᱱᱠᱷᱟᱱ ᱱᱚᱣᱟ ᱯᱷᱨᱤᱰᱚᱢ ᱫᱚ ᱛᱤᱥ ᱨᱮᱦᱚᱸ ᱢᱤᱫᱴᱟᱝ ᱢᱟᱱᱣᱟ ᱟᱨ ᱢᱤᱫᱴᱟᱝ ᱢᱟᱱᱣᱟ ᱦᱟᱜ ᱚᱱᱟ ᱯᱷᱨᱤᱰᱚᱢ ᱥᱮ ᱚᱱᱟ ᱥᱟᱫᱷᱤᱱ ᱫᱚ ᱛᱤᱥ ᱨᱮᱦᱚᱸ ᱩᱱᱤ ᱫᱚ ᱵᱟᱭ ᱨᱮᱡ ᱫᱟᱲᱮᱭᱟᱭᱟ᱾ ᱟᱡᱟᱜ ᱥᱟᱫᱷᱤᱱ ᱠᱟᱱᱟ, ᱩᱱᱤᱭᱟᱜ ᱪᱩᱱᱟᱵ ᱢᱮᱱᱟᱜ ᱛᱟᱭᱟ, ᱪᱩᱱᱟᱵ ᱟᱡ ᱮ ᱵᱟᱪᱷᱟᱣ ᱫᱟᱲᱮᱭᱟᱜᱼᱟ᱾ ᱩᱱᱤ ᱚᱱᱟ ᱵᱟᱪᱷᱟᱣ ᱠᱟᱛᱮ ᱦᱚᱭᱛᱳ ᱟᱡ ᱚᱠᱟ ᱡᱟᱭᱜᱟ ᱛᱮ ᱛᱟᱦᱮᱸ ᱥᱟᱱᱟᱭᱟ ᱚᱱᱟ ᱛᱟᱦᱮᱸ ᱫᱟᱲᱮᱭᱟᱜᱼᱟ᱾ ᱛᱮᱦᱮᱧ ᱟᱭᱢᱟ ᱢᱟᱱᱣᱟ ᱯᱨᱚᱭᱟᱥ ᱱᱚᱣᱟ ᱠᱟᱱᱟ᱾ ᱚᱱᱟᱛᱮ ᱛᱮᱦᱮᱧ ᱫᱷᱚᱨᱚᱢ ᱵᱷᱤᱛᱤ ᱠᱟᱛᱮ ᱛᱮᱦᱮᱧ ᱫᱷᱚᱨᱚᱢ ᱧᱩᱛᱩᱢ ᱛᱮ ᱛᱮᱦᱮᱧ ᱟᱠᱚ ᱛᱮᱦᱮᱧ ᱢᱟᱱᱣᱟ ᱟᱭᱢᱟ ᱦᱚᱲ ᱠᱚ ᱟᱸᱫᱷᱟ ᱨᱮ ᱢᱮᱱᱟᱜ ᱠᱚᱣᱟ᱾ ᱛᱮᱦᱮᱧ ᱫᱷᱚᱨᱚᱢ ᱧᱩᱛᱩᱢ ᱛᱮ ᱟᱠᱚ ᱠᱚ ᱨᱟᱯᱟᱪᱟᱜ ᱠᱟᱱᱟ᱾ ᱫᱷᱚᱨᱚᱢ ᱜᱮ ᱟᱠᱚᱣᱟᱜ ᱠᱷᱩᱫ ᱜᱮ ᱟᱠᱚ ᱠᱚ ᱛᱮᱦᱮᱧ ᱱᱤᱥᱴᱟᱹ ᱯᱩᱥᱴᱟᱹ ᱟᱠᱚ ᱛᱮᱫ ᱜᱮ ᱵᱟᱠᱚ ᱴᱷᱟᱹᱣᱠᱟᱹ ᱫᱟᱲᱮᱭᱟᱜ ᱠᱟᱱᱟ᱾ ᱱᱚᱝᱠᱟᱱ ᱯᱚᱨᱤᱥᱛᱷᱤᱛᱤ ᱟᱵᱚ ᱵᱚᱱ ᱧᱮᱞᱮᱫ᱾ ᱢᱮᱱᱠᱷᱟᱱ ᱵᱟᱭᱵᱮᱞ ᱛᱤᱥ ᱨᱮᱦᱚᱸ ᱫᱷᱚᱨᱚᱢ ᱯᱟᱹᱪᱷᱞᱟᱹ ᱨᱮ ᱛᱟᱲᱟᱢ ᱞᱟᱹᱜᱤᱫ ᱛᱮ ᱵᱟᱭ ᱞᱟᱹᱭ ᱠᱟᱜ, ᱢᱮᱱᱠᱷᱟᱱ ᱡᱤᱥᱩ ᱢᱟᱹᱥᱤ ᱯᱟᱹᱪᱷᱞᱟᱹ ᱨᱮ ᱛᱟᱲᱟᱢ ᱞᱟᱹᱜᱤᱫ ᱮ ᱞᱟᱹᱭ ᱠᱟᱜ᱾ ᱥᱟᱹᱨᱤᱭᱟᱜ ᱯᱟᱹᱪᱷᱞᱟᱹ ᱛᱟᱲᱟᱢ ᱮ ᱞᱟᱹᱭ ᱠᱟᱜ᱾ ᱚᱠᱟ ᱫᱚ ᱥᱟᱹᱨᱤ ᱠᱟᱱᱟ, ᱚᱠᱟ ᱫᱚ ᱥᱚᱢᱚᱥᱥᱟ ᱠᱟᱱᱟ, ᱚᱠᱟ ᱨᱮᱫᱚ ᱥᱚᱢᱟᱫᱷᱟᱱ ᱢᱮᱱᱟᱜᱼᱟ, ᱱᱚᱣᱟ ᱯᱟᱹᱪᱷᱞᱟᱹ, ᱱᱚᱣᱟ ᱵᱟᱲᱟᱭ ᱠᱟᱛᱮ ᱚᱱᱟ ᱨᱮ ᱛᱟᱲᱟᱢ ᱞᱟᱹᱜᱤᱫ ᱮ ᱞᱟᱹᱭ ᱠᱟᱜ, ᱵᱟᱝ ᱫᱚ ᱫᱷᱚᱨᱚᱢ ᱯᱟᱹᱪᱷᱞᱟᱹ᱾ ᱚᱱᱟᱛᱮ ᱛᱤᱥ ᱨᱮᱦᱚᱸ ᱵᱟᱭᱵᱮᱞ ᱫᱚ ᱢᱤᱫᱴᱮᱱ ᱫᱷᱚᱨᱚᱢ ᱯᱟᱹᱪᱷᱞᱟᱹ ᱛᱟᱲᱟᱢ ᱯᱮ ᱢᱮᱱᱛᱮ ᱵᱟᱭ ᱞᱟᱹᱭ, ᱢᱮᱱᱠᱷᱟᱱ ᱡᱤᱵᱚᱱ ᱯᱟᱹᱪᱷᱞᱟᱹ ᱨᱮ ᱡᱟᱦᱟᱸᱭ ᱡᱤᱵᱚᱱᱮ ᱮᱢᱚᱜ ᱠᱟᱱᱟ ᱩᱱᱤ ᱯᱟᱹᱪᱷᱞᱟᱹ ᱨᱮ ᱛᱟᱲᱟᱢ ᱞᱟᱹᱜᱤᱫ ᱮ, ᱟᱨ ᱚᱱᱟ ᱦᱚᱸ ᱵᱟᱰᱟᱭ ᱠᱟᱛᱮ ᱥᱟᱱᱟᱢ ᱞᱮᱠᱟᱱᱟᱜ ᱵᱟᱲᱟᱭ ᱠᱟᱛᱮ ᱚᱱᱟ ᱯᱤᱪᱷᱤ ᱨᱮ ᱟᱸᱫᱷᱟ ᱞᱮᱠᱟ ᱦᱚᱸ ᱵᱟᱝ᱾ ᱛᱚ ᱵᱟᱭᱵᱮᱞ ᱱᱚᱣᱟ ᱦᱤᱥᱟᱹᱵ ᱛᱮ ᱤᱧ ᱟᱥᱚᱜᱼᱟ ᱱᱚᱣᱟ ᱵᱷᱤᱰᱤᱭᱳ ᱦᱚᱛᱮ ᱛᱮ ᱟᱵᱚ ᱠᱤᱪᱷᱩ ᱡᱟᱱᱠᱟᱨᱤ ᱵᱚᱱ ᱧᱟᱢ ᱟᱠᱟᱫ᱾ ᱛᱚ ᱱᱮᱠᱥᱴ ᱵᱷᱤᱰᱤᱭᱳ ᱞᱟᱹᱜᱤᱫ ᱛᱮ ᱵᱤᱫᱟᱹᱭ, ᱥᱟᱱᱟᱢ ᱠᱚ ᱡᱚᱦᱟᱨ᱾